ᱥᱟᱱᱟᱢ ᱠᱚ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱯᱚᱲᱤᱭᱟ ᱥᱮᱫ ᱠᱷᱚᱱ ᱜᱮ ᱱᱟᱜ ᱥᱟᱹᱜᱩᱱ ᱫᱟᱨᱟᱢ ᱵᱞᱚᱜ ᱥᱴᱟᱨᱴ ᱦᱩᱭᱩᱜ ᱠᱟᱱᱟ᱾ ᱟᱨ ᱜᱚᱢᱠᱮ ᱫᱚ ᱪᱷᱩᱴᱟᱹᱣ ᱟᱠᱟᱱᱟᱭ ᱛᱟᱹᱞᱤᱧ ᱦᱟᱱᱮ ᱯᱷᱩᱴᱵᱚᱞ, ᱯᱷᱩᱴᱵᱚᱞ ᱢᱤᱫᱴᱟᱝ ᱱᱟᱜ ᱞᱤᱧ ᱟᱹᱜᱩ ᱛᱚᱨᱟ ᱟᱠᱟᱫᱮᱭᱟ᱾ ᱦᱚᱞᱟ ᱢᱟᱦᱫᱮᱨ ᱜᱮ ᱠᱤᱨᱤᱧ ᱟᱹᱜᱩ ᱟᱠᱟᱫᱮᱭᱟ᱾ ᱟᱫᱚ ᱢᱮᱱᱮᱫᱼᱟᱭ ᱯᱷᱩᱴᱵᱚᱞ ᱠᱤᱪᱷᱤ ᱮᱱᱮᱡ ᱞᱮᱠᱷᱟᱱ ᱠᱤᱪᱷᱩ ᱯᱨᱮᱠᱴᱤᱥ ᱨᱮᱦᱚᱸ ᱦᱩᱭᱩᱜᱼᱟ᱾ ᱱᱤᱛᱚᱝ ᱢᱟ ᱚᱱᱠᱟ ᱱᱚᱣᱟ ᱵᱚᱞ ᱮᱱᱮᱡ ᱠᱚ ᱵᱟᱭ ᱫᱟᱬᱟᱱ ᱠᱟᱱᱟ ᱵᱟᱹᱦᱩᱣᱟᱱ ᱠᱷᱟᱱᱮ᱾ ᱟᱫᱚ ᱢᱮᱱᱮᱫᱼᱟ ᱦᱚᱲᱢᱚ ᱞᱟᱹᱜᱤᱫ ᱨᱮᱦᱚᱸ ᱮᱱᱮᱡ ᱧᱚᱜᱟᱹᱧ, ᱵᱮᱥ ᱵᱩᱡᱷᱟᱹᱜᱼᱟ᱾ ᱟᱨ ᱛᱮᱦᱮᱧ ᱫᱚ ᱱᱟᱦᱟᱜ ᱟᱹᱞᱤᱧ ᱵᱟᱨ ᱦᱚᱲ ᱜᱮ, ᱥᱩᱠᱨᱤ ᱵᱟᱹᱵᱩ ᱦᱚᱸ ᱵᱟᱭ ᱦᱮᱡ ᱟᱠᱟᱱᱟ ᱟᱨ ᱟᱵᱚ ᱥᱩᱵᱷᱚ ᱵᱟᱹᱵᱩ ᱦᱚᱸ ᱵᱟᱭ ᱦᱮᱡ ᱟᱠᱟᱱᱟ ᱱᱟᱦᱟᱜ᱾ ᱟᱨ ᱨᱟᱱᱤᱝ ᱠᱚ ᱠᱚᱢᱯᱞᱤᱴ ᱵᱟᱲᱟᱭᱮᱱᱟ, ᱮᱠᱥᱟᱨᱥᱟᱭᱤᱡᱽ ᱠᱚᱦᱚᱸ᱾ ᱠᱷᱟᱹᱞᱤ ᱱᱤᱛᱚᱜ ᱵᱚᱞ ᱵᱟᱨ ᱯᱮ ᱫᱷᱟᱣ ᱛᱷᱟᱹᱭᱟᱹ ᱧᱚᱜ ᱟᱛᱮᱱ ᱚᱲᱟᱜ ᱨᱩᱣᱟᱹᱲ ᱦᱩᱭᱩᱜᱼᱟ᱾ ᱟᱨ ᱛᱮᱦᱮᱧ ᱫᱚ ᱛᱟᱵᱚᱱ 4ᱴᱟ ᱨᱮ ᱵᱮᱨᱮᱫ ᱟᱛᱮᱱ ᱢᱟᱲᱟᱝ ᱟᱹᱨᱩᱵ ᱵᱟᱲᱟ ᱯᱷᱟᱨᱪᱟ ᱟᱛᱮᱱ ᱢᱮᱫᱦᱟ ᱠᱚ ᱟᱨ ᱫᱟᱠᱟ ᱠᱚ ᱪᱚᱸᱫᱟ ᱦᱩᱭᱱᱟ᱾ ᱟᱨ ᱡᱚᱜ ᱵᱟᱲᱟ ᱠᱚ ᱠᱚᱢᱯᱞᱤᱴ ᱟᱨ ᱵᱟᱹᱴᱤ ᱠᱚᱞᱤᱧ ᱜᱟᱥᱟᱣ ᱦᱚᱴᱚ ᱠᱟᱫᱟ ᱟᱨ ᱯᱚᱲᱤᱭᱟ ᱞᱤᱧ ᱦᱮᱡ ᱮᱱᱟ ᱛᱟᱵᱚ᱾ ᱟᱨ ᱱᱟᱦᱟᱜ ᱱᱤᱛᱚᱜ ᱢᱤᱫ ᱰᱚᱸᱰᱮᱠ ᱠᱷᱮᱲᱚ ᱵᱟᱲᱟ ᱧᱚᱜ ᱟᱛᱮᱱ ᱟᱨ ᱨᱩᱣᱟᱹᱲ ᱦᱩᱭᱩᱜᱼᱟ᱾ ᱟᱨ ᱩᱢ ᱵᱟᱲᱟ ᱟᱛᱮᱱ ᱟᱨ ᱢᱤᱫᱴᱟᱝ ᱯᱨᱳᱜᱨᱟᱢ ᱢᱮᱱᱟᱜᱼᱟ᱾ ᱛᱮᱦᱮᱧᱟᱜ ᱵᱞᱚᱜ ᱫᱚ ᱱᱟᱦᱟᱜ ᱛᱮᱦᱮᱧᱟᱜ ᱨᱮᱫᱚ ᱯᱩᱨᱟᱹᱣ ᱜᱚᱫᱚᱜᱼᱟ ᱪᱮ ᱵᱟᱝᱟ, ᱵᱟᱝᱠᱷᱟᱱ ᱱᱟᱦᱟᱜ ᱯᱟᱨᱴ 1 ᱯᱟᱨᱴ 2 ᱭᱟᱵᱚ ᱛᱟᱵᱚ᱾ ᱛᱮᱦᱮᱧ ᱫᱚ ᱟᱹᱰᱤ ᱠᱷᱟᱥ ᱵᱞᱚᱜ ᱦᱤᱡᱩᱜ ᱞᱟᱹᱜᱤᱫ᱾ ᱛᱮᱦᱮᱧ ᱫᱚ ᱱᱟᱦᱟᱜ ᱟᱹᱛᱩ ᱫᱚ ᱵᱟᱹᱧ ᱞᱟᱹᱭ ᱦᱟᱛᱟᱲᱟ, ᱟᱹᱛᱩ ᱫᱚ ᱢᱮᱱᱟᱠᱚ ᱵᱟᱭ ᱞᱟᱹᱭ ᱵᱟᱭ ᱵᱮᱥᱟ, ᱛᱚ ᱛᱟᱭᱚᱢ ᱛᱮ ᱱᱟᱦᱟᱜ ᱯᱮ ᱵᱟᱰᱟᱭ ᱧᱟᱢ ᱜᱮᱭᱟ᱾ ᱟᱫᱚ ᱤᱧ ᱠᱟᱹᱠᱤ ᱛᱟᱠᱚ ᱚᱲᱟᱜ ᱦᱮᱞᱟ, ᱤᱧ ᱠᱟᱹᱠᱤ ᱛᱟᱠᱚ ᱚᱲᱟᱜ ᱱᱟᱦᱟᱜ ᱛᱮᱦᱮᱧ ᱤᱧ ᱠᱟᱹᱠᱤ ᱦᱚᱯᱚᱱ ᱮᱨᱟ ᱧᱮᱧᱮᱞ ᱠᱚ ᱦᱤᱡᱩᱜ ᱠᱟᱱᱟ ᱫᱤᱥᱚᱢ ᱯᱮᱲᱟ, ᱢᱟᱱᱮ ᱵᱟᱦᱟ ᱪᱤᱭᱟᱹ ᱠᱚ ᱢᱮᱱᱟ ᱡᱟᱦᱟᱸ ᱟᱵᱚ ᱫᱮᱥᱤ ᱛᱮ᱾ ᱛᱚ ᱚᱸᱰᱮ ᱜᱮ ᱱᱟᱦᱟᱜ ᱠᱚ ᱦᱚᱦᱚ ᱟᱠᱟᱫ ᱞᱤᱧᱟ᱾ ᱟᱹᱞᱤᱧ ᱢᱟ ᱱᱟᱦᱟᱜ ᱫᱟᱹᱭ ᱛᱮᱧᱟᱝ ᱦᱤᱥᱟᱹᱵ ᱛᱮᱠᱚ ᱦᱚᱦᱚ ᱟᱠᱟᱫ ᱞᱤᱧᱟ᱾ ᱛᱚ ᱨᱩᱥᱟᱹᱭ ᱵᱟᱥᱚ ᱨᱮᱭᱟᱜ ᱫᱟᱭᱤᱛᱛᱚ ᱠᱚ ᱮᱢ ᱟᱠᱟᱫ ᱞᱤᱧᱟ, ᱚᱱᱟ ᱠᱷᱟᱹᱛᱤᱨ ᱛᱮ ᱯᱚᱲᱤᱭᱟ ᱠᱷᱚᱱ ᱨᱩᱣᱟᱹᱲ ᱟᱛᱮᱱ ᱜᱮ ᱱᱟᱦᱟᱜ ᱩᱢ ᱥᱟᱯᱷᱟ ᱵᱟᱲᱟ ᱟᱛᱮᱱ ᱨᱮᱰᱤ ᱟᱛᱮᱱ ᱪᱟᱞᱟᱣ ᱦᱩᱭᱩᱜᱼᱟ᱾ ᱟᱨ ᱛᱮᱦᱮᱧ ᱱᱟᱦᱟᱜ ᱪᱮᱫ ᱞᱮᱠᱟ ᱵᱞᱚᱜ ᱱᱟᱦᱟᱜ ᱤᱧ ᱟᱹᱜᱩ ᱫᱟᱲᱮᱭᱟᱜ ᱠᱟᱱᱟ ᱥᱮ ᱵᱟᱝᱟ, ᱟᱹᱜᱩᱭ ᱜᱤᱭᱟᱹᱧ, ᱪᱮᱥᱴᱟ ᱟᱠᱟᱫ ᱟᱹᱧ᱾ ᱟᱨ ᱫᱤᱥᱚᱢ ᱯᱮᱲᱟ ᱠᱚ ᱱᱟᱦᱟᱜ ᱡᱟᱦᱟᱸ ᱠᱚ ᱱᱟᱦᱟᱜ ᱧᱮᱧᱮᱞ ᱠᱚ ᱦᱤᱡᱩᱜ ᱠᱟᱱᱟ, ᱩᱱᱠᱩ ᱠᱚᱦᱚᱸ ᱱᱟᱦᱟᱜ ᱤᱧ ᱫᱮᱠᱷᱟᱣ ᱟᱯᱮᱭᱟ ᱪᱮᱫ ᱞᱮᱠᱟ ᱟᱵᱚ ᱥᱟᱱᱛᱟᱲ ᱱᱟᱦᱟᱜ, ᱟᱵᱚ ᱥᱟᱱᱛᱟᱲ ᱥᱚᱢᱟᱡᱽ ᱨᱮ ᱱᱟᱣᱟ ᱯᱮᱲᱟ ᱠᱚ ᱦᱮᱡ ᱞᱮᱱᱠᱷᱟᱱ, ᱢᱟᱱᱮ ᱫᱤᱥᱚᱢ ᱯᱮᱲᱟ ᱠᱚ ᱦᱮᱡ ᱞᱮᱱᱠᱷᱟᱱ ᱪᱮᱫ ᱞᱮᱠᱟ ᱵᱚ ᱵᱮᱵᱚᱦᱟᱨ ᱠᱚᱣᱟ, ᱟᱨ ᱪᱮᱫ ᱞᱮᱠᱟ ᱨᱤᱛᱤ ᱱᱤᱛᱤ ᱢᱮᱱᱟᱜᱼᱟ᱾ ᱡᱚᱛᱚ ᱦᱚᱲ ᱚᱠᱚᱭ ᱠᱚ ᱱᱟᱦᱟᱜ, ᱤᱧ ᱦᱚᱸ ᱱᱟᱦᱟᱜ ᱩᱱᱟᱹᱜ ᱢᱟ ᱵᱟᱹᱧ ᱵᱟᱰᱟᱭᱟ, ᱛᱚ ᱚᱠᱚᱭ ᱠᱚ ᱱᱟᱦᱟᱜ ᱵᱟᱵᱚ ᱵᱟᱰᱟᱭᱟ, ᱛᱮᱦᱮᱧ ᱱᱟᱦᱟᱜ ᱧᱮᱞ ᱪᱮᱫᱚᱜ ᱟᱵᱚᱱ᱾ ᱟᱜᱟᱢ ᱫᱤᱱ ᱨᱮ ᱟᱵᱚ ᱦᱚᱸ ᱱᱟᱦᱟᱜ ᱦᱟᱲᱟᱢ ᱵᱩᱲᱦᱤ ᱚᱱᱠᱟ ᱦᱤᱥᱟᱹᱵ ᱨᱟᱭᱵᱟᱨ ᱠᱚ, ᱨᱟᱭᱵᱟᱨ ᱦᱟᱲᱟᱢ ᱨᱟᱭᱵᱟᱨ ᱵᱩᱲᱦᱤ ᱟᱵᱚ, ᱛᱚ ᱚᱱᱟ ᱠᱟᱹᱢᱤ ᱠᱚ ᱟᱵᱚ ᱟᱞᱜᱟ ᱛᱮᱵᱚ ᱛᱚᱨᱟᱣ ᱫᱟᱲᱮᱭᱟᱜᱼᱟ᱾ ᱚᱱᱠᱟᱜᱮ ᱴᱷᱤᱠ ᱜᱮᱭᱟ, ᱛᱚᱵᱮ ᱱᱟᱥᱮᱱᱟᱜ ᱯᱨᱮᱠᱴᱤᱥ ᱵᱟᱲᱟ ᱠᱟᱛᱮᱫ ᱱᱟᱦᱟᱜ ᱱᱤᱛᱚᱜ ᱩᱴᱷᱟᱹᱣ ᱦᱩᱭᱩᱜᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱠᱚᱰᱟ ᱜᱮᱭᱟ, ᱟᱞᱚᱯᱮ ᱥᱠᱤᱯᱟ, ᱯᱩᱨᱟᱹ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚ ᱟᱨ ᱵᱞᱚᱜ ᱨᱮᱭᱟᱜ ᱦᱮᱲᱮᱢ ᱥᱤᱵᱤᱞ ᱪᱟᱠᱷᱟᱭ ᱢᱟ᱾ ᱟᱫᱚ ᱚᱲᱟᱜ ᱠᱷᱚᱱ ᱚᱰᱚᱠ ᱦᱩᱭ ᱟᱠᱟᱱᱟ ᱱᱟᱦᱟᱜ, ᱮᱱᱟᱝ ᱤᱧ ᱡᱟᱦᱟᱸᱧ ᱢᱮᱛᱟᱫ ᱯᱮ ᱛᱟᱦᱮᱱᱚᱜ ᱡᱮ ᱠᱟᱹᱠᱤ ᱛᱟᱠᱚ ᱚᱲᱟᱜ ᱞᱮ ᱥᱮᱱᱚᱜ ᱠᱟᱱᱟ ᱢᱮᱱᱛᱮ, ᱛᱚ ᱚᱰᱚᱠ ᱟᱠᱟᱱᱟᱞᱮ ᱚᱲᱟᱜ ᱠᱷᱚᱱ ᱫᱚ᱾ ᱟᱨ ᱱᱤᱛᱚᱝ ᱫᱚ ᱱᱟᱦᱟᱜ ᱤᱭᱟᱹ ᱨᱮ ᱢᱮᱱᱟᱜ ᱞᱮᱭᱟ, ᱚᱠᱟᱨᱮ? ᱨᱟᱥᱛᱟ ᱨᱮ᱾ ᱨᱟᱥᱛᱟ ᱨᱮᱫᱚ, ᱨᱟᱥᱛᱟ ᱨᱮ ᱪᱮᱫ ᱟᱹᱛᱩ ᱨᱮ ᱢᱮᱱᱟᱜ ᱵᱚᱱᱟ? ᱱᱚᱣᱟ ᱜᱟᱶ ᱨᱮ ᱢᱮᱱᱟᱜ ᱞᱮᱭᱟ ᱱᱟᱦᱟᱜ, ᱱᱚᱣᱟ ᱜᱟᱶ, ᱛᱟᱨᱯᱚᱨᱮ ᱚᱱᱛᱮ ᱱᱟᱦᱟᱜ ᱢᱮᱱᱟᱜᱼᱟ ᱟᱹᱛᱩ, ᱟᱫᱚ ᱚᱱᱛᱮ ᱜᱮ ᱱᱟᱦᱟᱜ ᱞᱮ ᱪᱟᱞᱟᱜ ᱠᱟᱱᱟ ᱛᱟᱵᱚ᱾ ᱟᱹᱛᱩ ᱫᱚ ᱱᱟᱦᱟᱜ ᱮᱱᱟᱝ ᱨᱤᱧ ᱢᱮᱱ ᱴᱷᱤᱠ ᱟᱠᱟᱫ ᱯᱮᱭᱟ, ᱵᱟᱹᱧ ᱞᱟᱹᱭ ᱦᱟᱛᱟᱲ ᱟᱯᱮᱭᱟ᱾ ᱟᱨ ᱴᱷᱤᱠ ᱜᱮᱭᱟ ᱱᱟᱦᱟᱜ, ᱥᱮᱴᱮᱨ ᱞᱮᱱ ᱜᱮᱞᱮ ᱟᱨ ᱱᱟᱦᱟᱜ ᱪᱮᱫ ᱠᱚ ᱱᱟᱦᱟᱜ ᱛᱤᱨᱮᱠᱚ ᱦᱤᱡᱩᱜ ᱠᱟᱱᱟ, ᱪᱮᱫ ᱠᱚ ᱱᱟᱦᱟᱜ ᱞᱮ ᱵᱮᱵᱚᱥᱛᱷᱟᱭᱮᱫᱼᱟ, ᱛᱚ ᱧᱮᱞ ᱛᱟᱵᱚᱱ ᱯᱮ᱾ ᱥᱮᱴᱮᱨ ᱮᱱᱟᱞᱮ ᱱᱟᱦᱟᱜ ᱠᱟᱹᱠᱤ ᱛᱟᱠᱚ ᱚᱲᱟᱜ ᱫᱚ᱾ ᱟᱨ ᱱᱤᱛᱚᱝ ᱫᱷᱟᱨᱟ ᱜᱮᱞᱮ ᱥᱮᱴᱮᱨ ᱟᱠᱟᱱᱟ ᱱᱟᱦᱟᱜ᱾ ᱚᱱᱟ ᱫᱟᱜ ᱠᱚ ᱮᱢ ᱵᱟᱲᱟ ᱠᱟᱛᱮᱫ, ᱩᱢ ᱫᱚ ᱵᱟᱝᱟ, ᱟᱹᱨᱩᱵ ᱵᱟᱲᱟᱭᱮᱱᱟᱞᱮ᱾ ᱟᱨ ᱱᱚᱜᱼᱚᱭ ᱱᱚᱝᱠᱟ ᱠᱚ ᱯᱚᱛᱟᱣ ᱟᱠᱟᱫᱼᱟ, ᱧᱮᱞ ᱯᱮ ᱛᱟᱵᱚ᱾ ᱠᱩᱥᱤᱭᱟᱜ ᱠᱟᱱᱟ ᱯᱮ ᱪᱮ ᱵᱟᱝᱟ? ᱠᱩᱥᱤᱭᱟᱜ ᱠᱟᱱ ᱠᱷᱟᱱ ᱱᱟᱦᱟᱜ ᱯᱮ ᱠᱚᱢᱮᱱᱴ ᱠᱟᱜ ᱯᱮ᱾ ᱱᱩᱭ ᱛᱟᱵᱚ ᱢᱤᱫᱴᱟᱝ ᱦᱤᱨᱳᱭᱤᱱ᱾ ᱦᱤᱨᱳᱭᱤᱱ ᱢᱟᱱᱮ᱾ ᱦᱟᱭ᱾ ᱟᱨ ᱱᱚᱛᱮ ᱠᱚ ᱛᱟᱡᱟ ᱧᱮᱞᱚᱜ ᱠᱟᱱᱟ ᱥᱮ? ᱤᱧ ᱫᱚ ᱛᱟᱵᱚ ᱱᱚᱝᱠᱟ ᱫᱚ ᱵᱟᱭ ᱚᱲᱵᱮᱧᱟ᱾ ᱛᱚ ᱱᱚᱰᱮ ᱡᱟᱦᱟᱸᱭ ᱱᱟᱦᱟᱜ ᱛᱮᱦᱮᱧ ᱧᱮᱧᱮᱞ ᱠᱚ ᱦᱤᱡᱩᱜ ᱠᱟᱱᱟ, ᱡᱟᱦᱟᱸᱭ ᱧᱮᱧᱮᱞ, ᱛᱚ ᱩᱱᱤ ᱜᱮ ᱱᱟᱦᱟᱜ, ᱩᱱᱤ ᱵᱤᱴᱤ ᱜᱮ ᱱᱟᱦᱟᱜ ᱛᱟᱵᱚ ᱵᱮᱱᱟᱣ ᱟᱠᱟᱫᱼᱟᱭ ᱱᱚᱣᱟ ᱫᱚ᱾ ᱟᱨ ᱪᱮᱫ ᱠᱚ ᱱᱟᱦᱟᱜ ᱠᱚ ᱪᱤᱠᱟᱹᱭᱮᱫᱼᱟ, ᱫᱮᱠᱷᱟᱣ ᱟᱯᱮ ᱠᱟᱹᱱᱟᱹᱧ ᱵᱟᱨᱦᱮ ᱥᱮᱫ ᱨᱮ᱾ ᱯᱩᱨᱟᱹ ᱯᱨᱚᱥᱛᱩᱛᱤ ᱪᱟᱹᱞᱩ ᱟᱠᱟᱱᱟ᱾ ᱦᱩᱰᱤᱧ ᱠᱷᱚᱱ ᱢᱟᱨᱟᱝ ᱠᱟᱱᱟ ᱪᱮ? ᱱᱚᱰᱮ ᱫᱚ ᱱᱟᱦᱟᱜ ᱞᱟᱹᱰᱩ ᱞᱮ ᱵᱮᱱᱟᱣᱮᱜᱼᱟ᱾ ᱪᱮᱫ ᱠᱚ ᱢᱮᱱᱟ ᱱᱚᱣᱟ ᱫᱚ? ᱥᱮᱣ᱾ ᱥᱮᱣ ᱞᱮ ᱵᱮᱱᱟᱣᱮᱜᱼᱟ᱾ ᱟᱝᱜᱩᱨ ᱫᱚ ᱵᱟᱝᱟ, ᱥᱮᱣ᱾ ᱟᱨ ᱱᱚᱰᱮ ᱫᱚ ᱱᱟᱦᱟᱜ ᱫᱟᱠᱟ ᱞᱟᱹᱜᱤᱫ ᱫᱟᱜ ᱞᱮ ᱵᱟᱥᱟᱝ ᱟᱠᱟᱜᱼᱟ᱾ ᱟᱫᱚ ᱢᱤᱫᱴᱟᱝ ᱫᱚ ᱛᱟᱞᱮ ᱟᱹᱰᱤ ᱜᱟᱹᱲᱭᱟᱹ ᱜᱮ᱾ ᱦᱳᱭ, ᱩᱱᱤ ᱫᱚ ᱫᱮᱠᱷᱟᱣ ᱵᱟᱞᱟ ᱠᱟᱱ ᱛᱟᱭ᱾ ᱟᱭᱴᱮᱢ ᱧᱮᱞᱚᱜ ᱠᱟᱱᱟ ᱪᱮ ᱵᱟᱝᱟ, ᱞᱟᱹᱭ ᱯᱮ ᱱᱟᱦᱟᱜ ᱠᱚᱢᱮᱱᱴ ᱟᱛᱮᱫ᱾ ᱱᱚᱣᱟ ᱫᱚ ᱱᱟᱦᱟᱜ ᱱᱟᱣᱟ ᱯᱮᱲᱟ ᱞᱟᱹᱜᱤᱫ ᱛᱟᱵᱚ᱾ ᱞᱮ ᱵᱮᱱᱟᱣ ᱟᱠᱚ ᱠᱟᱱᱟ᱾ ᱟᱯᱮ ᱫᱚ ᱱᱟᱦᱟᱜ ᱵᱟᱞᱮ ᱦᱟᱹᱴᱤᱧ ᱦᱟᱛᱟᱲ ᱟᱯᱮᱭᱟ᱾ ᱟᱨ ᱱᱚᱰᱮ ᱱᱟᱦᱟᱜ ᱫᱟᱫᱟ ᱛᱟᱠᱚ ᱨᱟᱹᱥᱩᱱ ᱯᱮᱸᱭᱟᱡᱽ ᱠᱚ ᱱᱟᱦᱟᱜ ᱠᱚ ᱩᱨᱮᱜᱼᱟ ᱩᱛᱩ ᱞᱟᱹᱜᱤᱫ᱾ ᱟᱨ ᱱᱚᱛᱮ ᱨᱮ ᱢᱤᱫᱴᱟᱝ ᱢᱮᱱᱟᱭᱟ, ᱟᱹᱣᱨᱤ ᱪᱟᱵᱟᱭᱟᱭ ᱠᱟᱹᱢᱤ, ᱜᱩᱨᱤᱡ ᱵᱟᱲᱟᱭᱮᱜᱼᱟᱭ᱾ ᱯᱩᱨᱟᱹᱢ ᱜᱩᱨᱤᱡᱮᱜᱼᱟ ᱜᱚᱴᱟ? ᱯᱩᱨᱟᱹ ᱱᱚᱣᱟ ᱫᱚ ᱱᱟᱦᱟᱜ ᱜᱚᱲᱟ ᱠᱟᱱᱟ, ᱟᱨ ᱜᱚᱴᱟ ᱱᱟᱦᱟᱜ ᱮ ᱜᱩᱨᱤᱡ ᱠᱮᱜᱼᱟ, ᱜᱚᱴᱟ ᱜᱚᱲᱟ᱾ ᱦᱳᱭ, ᱜᱚᱴᱟ ᱜᱚᱲᱟ᱾ ᱯᱩᱨᱟᱹ ᱥᱟᱯᱷᱟ᱾ ᱩᱱᱫᱤᱱ ᱦᱚᱸ ᱜᱩᱨᱤᱡ ᱵᱟᱲᱟ, ᱢᱮᱨᱚᱢ ᱠᱚ ᱜᱟᱹᱰᱤ ᱨᱟᱠᱷᱮᱫ ᱠᱷᱟᱡ ᱮᱱᱠᱷᱟᱱ ᱰᱤᱜᱤᱨ ᱰᱤᱜᱤᱨ ᱜᱮᱢ ᱜᱮᱫ᱾ ᱟᱨ ᱱᱚᱛᱮ ᱯᱟᱥᱴᱟ ᱫᱚ ᱱᱚᱜᱼᱚᱭ ᱱᱚᱝᱠᱟ ᱱᱟᱦᱟᱜ ᱠᱚ ᱯᱚᱛᱟᱣ ᱠᱟᱜᱼᱟ᱾ ᱱᱚᱣᱟ ᱱᱮᱴ ᱨᱮᱦᱚᱸᱢ ᱟᱲᱟᱜᱟ? ᱦᱳᱭ᱾ ᱱᱟᱦᱟᱜ ᱞᱮ ᱫᱮᱠᱷᱟᱣ ᱦᱟᱛᱟᱲ ᱟᱯᱮᱭᱟ᱾ ᱱᱤᱛᱚᱝ ᱫᱚ ᱤᱥᱤᱱ ᱵᱟᱥᱟᱝ ᱠᱟᱹᱢᱤ ᱠᱚᱜᱮ ᱢᱮᱱᱟᱜᱼᱟ᱾ ᱫᱷᱤᱱᱟᱹᱝ ᱱᱟᱦᱟᱜ ᱯᱮᱲᱟ ᱠᱚ ᱱᱟᱦᱟᱜ ᱠᱚ ᱦᱮᱡ ᱞᱮᱱᱠᱷᱟᱱ ᱱᱟᱦᱟᱜ ᱱᱚᱜᱼᱚᱭ ᱛᱟᱨᱟ ᱧᱮᱞ ᱠᱚᱯᱮ᱾ ᱦᱟᱴᱟᱜ ᱪᱟᱣᱞᱮ ᱛᱮ ᱦᱩᱭᱩᱜᱼᱟ ᱪᱮ ᱵᱟᱝᱟ? ᱚᱱᱟ ᱜᱮ ᱢᱤᱫ ᱦᱟᱴᱟᱜ ᱛᱮᱫᱚ ᱵᱟᱵᱚ ᱦᱩᱭᱩᱜᱼᱟ᱾ ᱥᱟᱯᱷᱟ ᱜᱮᱭᱟ, ᱟᱹᱰᱤ ᱥᱟᱯᱷᱟ ᱪᱟᱣᱞᱮ ᱞᱮ ᱫᱟᱠᱟ ᱟᱠᱚ ᱠᱟᱱᱟ᱾ ᱦᱳᱭ᱾ ᱟᱨ ᱱᱤᱛᱚᱝ ᱫᱚ ᱱᱟᱦᱟᱜ, ᱦᱳᱭ, ᱱᱤᱛᱚᱝ ᱫᱚ ᱤᱱᱟᱹᱜ ᱜᱮ ᱫᱮᱠᱷᱟᱣ ᱦᱟᱛᱟᱲ ᱟᱯᱮᱭᱟᱞᱮ ᱛᱟᱵᱚ᱾ ᱠᱟᱹᱢᱤ ᱵᱟᱲᱟ ᱧᱚᱜ ᱞᱮᱜᱮ ᱞᱮ, ᱟᱨ ᱱᱟᱦᱟᱜ ᱯᱮᱲᱟ ᱠᱚᱠᱚ ᱦᱮᱡ ᱞᱮᱱᱠᱷᱟᱱ ᱱᱟᱦᱟᱜ ᱫᱮᱠᱷᱟᱣ ᱟᱯᱮᱭᱟᱞᱮ ᱛᱟᱵᱚ ᱪᱮᱫ ᱞᱮᱠᱟ ᱱᱟᱦᱟᱜ ᱵᱮᱵᱚᱦᱟᱨ ᱠᱚ ᱦᱩᱭᱩᱜ ᱠᱟᱱᱟ, ᱟᱵᱚ ᱥᱚᱢᱟᱡᱽ ᱨᱮ ᱪᱮᱫ ᱞᱮᱠᱟ ᱨᱤᱛᱤ ᱱᱤᱛᱤ ᱢᱮᱱᱟᱜᱼᱟ, ᱡᱟᱶᱟᱭ ᱪᱮᱫ ᱞᱮᱠᱟ ᱱᱟᱦᱟᱜ ᱠᱚ ᱫᱟᱨᱟᱢ ᱠᱚᱣᱟ᱾ ᱤᱱᱟᱹ ᱛᱟᱦᱮᱱ ᱫᱚ ᱱᱟᱦᱟᱜ ᱧᱮᱞ ᱟᱛᱮᱱ ᱜᱮ ᱱᱟᱦᱟᱜ ᱯᱮ ᱴᱷᱤᱠᱟᱹᱭᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱟᱞᱚ ᱥᱠᱤᱯ ᱢᱟ, ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ ᱛᱟᱵᱚ᱾ ᱦᱤᱞᱤ ᱫᱚ ᱛᱟᱵᱚᱱ ᱯᱩᱨᱟᱹ ᱱᱟᱦᱟᱜ ᱪᱟᱣᱞᱮ ᱥᱚᱝ ᱨᱮ ᱵᱤᱡᱤ ᱟᱠᱟᱱᱟᱭ᱾ ᱛᱤᱱᱟᱹᱜ ᱜᱟᱱ ᱪᱚᱸᱫᱟᱭᱮᱫ ᱟᱢ? ᱛᱤᱱᱟᱹᱜ ᱯᱟᱹᱭᱞᱟᱹ ᱜᱟᱱ? ᱛᱤᱱᱟᱹᱜ? 12 ᱠᱮᱡᱤ᱾ 12 ᱠᱮᱡᱤ᱾ ᱦᱩᱭᱩᱜᱼᱟ, ᱥᱟᱴᱟᱣ ᱠᱚᱣᱟᱢ ᱛᱚ? ᱦᱚᱸ᱾ ᱟᱨ ᱱᱚᱛᱮ ᱨᱮᱫᱚ ᱱᱟᱦᱟᱜ ᱱᱚᱜᱼᱚᱭ ᱱᱮᱜᱼᱮ ᱱᱚᱰᱮ ᱜᱮ ᱱᱟᱦᱟᱜ ᱛᱟᱵᱚ ᱠᱤᱪᱮᱱ ᱠᱚᱫᱚ᱾ ᱟᱨ ᱱᱚᱛᱮ ᱨᱮᱫᱚ ᱱᱟᱦᱟᱜ ᱫᱟᱜ ᱴᱷᱤᱞᱤ ᱠᱚ ᱢᱮᱱᱟᱜᱼᱟ᱾ ᱟᱨ ᱱᱚᱜᱼᱚᱭ ᱛᱟᱵᱚ ᱦᱟᱺᱰᱤ ᱪᱮᱫ ᱞᱮᱠᱟ ᱦᱮᱰᱮᱡᱚᱜ ᱠᱟᱱᱟ, ᱛᱟᱡᱟ ᱜᱮ᱾ ᱟᱨ ᱱᱚᱣᱟ ᱫᱚ ᱱᱟᱦᱟᱜ ᱪᱮᱫ ᱦᱟᱥᱟ ᱠᱟᱱᱟ ᱵᱟᱹᱦᱩ? ᱵᱟᱹᱫ ᱯᱩᱸᱰ ᱦᱟᱥᱟ ᱠᱟᱱᱟ᱾ ᱟᱨ ᱵᱟᱹᱫ ᱯᱩᱸᱰ ᱦᱟᱥᱟ ᱨᱮᱜᱮ ᱱᱟᱦᱟᱜ ᱱᱚᱜᱼᱚᱭ ᱱᱚᱝᱠᱟ ᱵᱮᱱᱟᱣ ᱵᱟᱲᱟ ᱧᱚᱜ ᱟᱠᱟᱫ ᱞᱮ᱾ ᱞᱮ ᱫᱚ ᱵᱟᱝᱟ, ᱠᱚ, ᱠᱟᱹᱠᱤ ᱛᱟᱠᱚ᱾ ᱪᱟᱵᱟ ᱠᱮᱜ ᱟᱢ ᱪᱮ ᱵᱟᱝ? ᱪᱟᱵᱟ᱾ ᱢᱚᱥᱞᱟ ᱫᱮᱥᱤ ᱜᱨᱟᱭᱱᱰᱟᱨ ᱛᱟᱞᱮ ᱱᱟᱦᱟᱜ ᱱᱚᱣᱟ ᱫᱚ᱾ ᱫᱮᱥᱤᱭᱟᱜ ᱠᱟᱱᱟ ᱱᱚᱣᱟ ᱫᱚ ᱛᱟᱞᱮ᱾ ᱡᱚᱛᱚᱣᱟᱜ ᱫᱮᱥᱤ ᱵᱟᱞᱟ ᱜᱮ᱾ ᱵᱮᱵᱚᱦᱟᱨᱮᱜᱼᱟ ᱟᱞᱮ ᱫᱚ᱾ ᱯᱚᱲᱤ ᱡᱤᱵᱩ᱾ ᱱᱚᱣᱟ ᱠᱚ ᱫᱮᱠᱷᱟᱣ ᱧᱚᱜ ᱟᱠᱚ ᱢᱮ ᱡᱤᱨᱟᱹ ᱠᱚ᱾ ᱱᱚᱣᱟ ᱫᱚ ᱱᱟᱦᱟᱜ ᱡᱤᱨᱟᱹ, ᱢᱟᱱᱮ ᱟᱹᱨᱩᱵ ᱟᱠᱟᱫ ᱟᱞᱮ ᱛᱟᱵᱚ, ᱚᱱᱠᱟ ᱠᱚᱫᱚ ᱵᱟᱝᱟ᱾ ᱟᱨ ᱱᱚᱣᱟ ᱫᱚ ᱪᱮᱫ? ᱱᱚᱣᱟ ᱫᱚ ᱤᱭᱟᱹ, ᱢᱚᱥᱞᱟ᱾ ᱢᱚᱥᱞᱟ᱾ ᱫᱷᱩᱱᱤᱭᱟᱹ ᱢᱚᱥᱞᱟ᱾ ᱦᱮᱸ᱾ ᱩᱱᱤ ᱫᱚ ᱜᱨᱟᱭᱱᱰᱤᱝ ᱵᱟᱞᱟ, ᱦᱟᱱᱮ ᱤᱭᱟᱹ ᱥᱮᱫ ᱠᱷᱚᱱ ᱞᱮ ᱟᱹᱜᱩ ᱠᱟᱫᱟ, ᱡᱟᱢᱫᱟ ᱵᱞᱚᱠ᱾ ᱡᱟᱢᱫᱟ ᱵᱞᱚᱠ ᱠᱟᱱᱟ, ᱟᱹᱰᱤ ᱵᱮᱥᱮ ᱯᱤᱥᱟᱹᱣᱟ᱾ ᱟᱨ ᱱᱚᱰᱮ ᱫᱚ ᱱᱟᱦᱟᱜ ᱵᱩᱸᱫᱤᱭᱟᱹ ᱞᱮ ᱪᱷᱟᱲᱟᱣᱮᱜᱼᱟ᱾ ᱤᱭᱟᱹ ᱢᱟ ᱵᱟᱹᱱᱩᱜᱼᱟ, ᱪᱮᱫ ᱠᱚ ᱢᱮᱱᱟ? ᱪᱮᱫ ᱠᱚ? ᱚᱱᱟ ᱯᱷᱟᱨ, ᱵᱩᱸᱫᱤᱭᱟᱹ ᱯᱷᱟᱨ᱾ ᱤᱭᱟᱹ ᱦᱟᱸᱜ, ᱵᱩᱸᱫᱤᱭᱟᱹ ᱪᱷᱟᱲᱟᱣ᱾ ᱱᱚᱜᱼᱚᱭ ᱱᱚᱣᱟ ᱛᱮᱜᱮ ᱱᱟᱦᱟᱜ ᱫᱟᱠᱟ ᱪᱷᱟᱹᱱᱤᱭᱟᱜ ᱛᱮᱜᱮ ᱱᱟᱦᱟᱜ ᱞᱮ ᱯᱚᱠᱟᱭᱮᱫᱼᱟ ᱛᱟᱵᱚ᱾ ᱜᱟᱱᱚᱜ ᱜᱮᱭᱟ, ᱦᱮᱲᱮᱢᱚᱜ ᱨᱮᱭᱟᱜ ᱠᱟᱛᱷᱟ᱾ ᱡᱟᱦᱟᱸ ᱡᱟᱭᱜᱟ ᱨᱮ ᱡᱩᱫᱤ ᱢᱤᱫ ᱦᱚᱲ ᱛᱟᱦᱮᱱᱟ, ᱚᱱᱟ ᱡᱟᱭᱜᱟ ᱨᱮ ᱡᱩᱫᱤ ᱥᱟᱸᱜᱮ ᱞᱮᱠᱷᱟᱱ ᱩᱱᱟᱹᱜ ᱫᱚ ᱵᱟᱭ ᱠᱷᱟᱹᱛᱤᱨ ᱟᱠᱚᱣᱟ᱾ ᱢᱟᱥᱴᱟᱨ ᱯᱟᱲᱦᱟᱣ ᱡᱟᱦᱟᱸ ᱞᱮᱠᱟ, ᱩᱱᱤ ᱛᱚ ᱟᱡᱟᱜ ᱟᱹᱛᱩ ᱫᱤᱥᱚᱢ ᱨᱮ ᱚᱱᱟ ᱠᱷᱟᱹᱛᱤᱨ ᱚᱯᱷᱤᱥ ᱦᱚᱸ ᱤᱭᱟᱹ, ᱚᱱᱟ ᱫᱚ ᱦᱟᱱᱟ ᱠᱚ ᱦᱮᱸ? ᱦᱮᱸ? ᱴᱨᱟᱱᱥᱯᱷᱟᱨ ᱵᱞᱚᱠ ᱵᱟᱞᱟ ᱴᱨᱟᱱᱥᱯᱷᱟᱨ ᱟᱪᱮ᱾ ᱵᱮᱥᱤ ᱯᱟᱲᱦᱟᱣ ᱠᱚᱣᱟ᱾ ᱟᱠᱚᱣᱟᱜ ᱜᱤᱧ ᱟᱸᱡᱚᱢᱮᱫ ᱫᱚ᱾ ᱚᱸᱰᱮ ᱢᱟᱨᱟᱝ ᱫᱟᱫᱟ᱾ ᱦᱩᱭ ᱠᱮᱜᱼᱟ ᱯᱮ ᱪᱮ ᱫᱟᱫᱟ? ᱢᱟᱨᱟᱝ ᱫᱟᱫᱟ ᱛᱟᱞᱮ ᱩᱱᱤ ᱨᱟᱹᱥᱩᱱᱮ ᱩᱨ ᱠᱟᱱᱟ᱾ ᱦᱩᱭ ᱵᱟᱲᱟ ᱠᱮᱜᱼᱟ ᱠᱚ ᱱᱚᱜᱼᱚᱭ ᱛᱚᱨᱟ᱾ ᱴᱨᱟᱱᱥᱯᱳᱨᱴᱤᱝ ᱠᱟᱛᱮ ᱫᱚ ᱯᱮᱸᱭᱟᱡᱽ ᱟᱨ ᱚᱫᱟ ᱟᱨ ᱨᱟᱹᱥᱩᱱ᱾ ᱱᱩᱭ ᱪᱮᱫ ᱞᱮᱠᱟ? ᱱᱩᱭ ᱜᱮ ᱱᱟᱜ ᱵᱟᱹᱵᱩ ᱟᱡ ᱠᱟᱹᱠᱤ ᱫᱚ, ᱟᱨ ᱱᱩᱭ ᱞᱟᱹᱜᱤᱫ ᱜᱮ ᱱᱟᱜ ᱯᱮᱲᱟ ᱠᱚ ᱦᱤᱡᱩᱜ ᱠᱟᱱᱟ᱾ ᱟᱫᱚ ᱱᱟᱜ ᱨᱟᱢᱟ ᱱᱟᱜ ᱮ ᱯᱟᱹᱞᱤᱥ ᱞᱟᱹᱜᱤᱫ᱾ ᱟᱨ ᱱᱚᱛᱮ ᱨᱮᱫᱚ ᱱᱟᱜ ᱯᱷᱩᱲᱩᱜ ᱠᱚᱞᱮ ᱵᱮᱱᱟᱣᱮᱫᱼᱟ᱾ ᱯᱷᱩᱲᱩᱜ ᱧᱚᱜᱮᱫᱼᱟ ᱞᱮ, ᱦᱟᱺᱰᱤ ᱠᱚ ᱪᱚᱰᱚᱨ ᱵᱟᱲᱟ ᱞᱟᱹᱜᱤᱫ᱾ ᱪᱚᱰᱚᱨ ᱟᱠᱚᱣᱟ ᱵᱚ ᱪᱮ ᱧᱩ ᱯᱷᱩᱲᱩᱜ ᱨᱮᱜᱮ ᱵᱚ ᱮᱢᱟ ᱠᱚᱣᱟ? ᱪᱚᱰᱚᱨ᱾ ᱱᱤᱛᱚᱜ ᱫᱚ ᱛᱟᱵᱚᱱ ᱱᱚᱛᱮ ᱟᱦᱟᱨ ᱥᱮᱫ ᱱᱟᱦᱟᱜ ᱞᱮ ᱦᱮᱡ ᱧᱚᱜ ᱞᱮᱱᱟ᱾ ᱵᱟᱹᱵᱩ ᱠᱟᱹᱡ ᱮ ᱡᱷᱟᱲᱟ ᱧᱚᱜ ᱠᱮᱜᱼᱟ ᱥᱮ ᱱᱚᱛᱮ ᱟᱹᱨᱩᱵ ᱞᱤᱧ ᱟᱹᱜᱩ ᱞᱮᱫᱮᱭᱟ᱾ ᱟᱨ ᱟᱹᱣᱨᱤ ᱠᱚ ᱦᱤᱡᱩᱜᱼᱟ ᱛᱟᱵᱚᱱ, ᱟᱹᱰᱤ ᱡᱳᱨ ᱠᱚ ᱞᱮᱴᱮᱜᱼᱟ᱾ ᱡᱟᱹᱯᱤᱫ ᱩᱛᱟᱹᱨ ᱥᱟᱱᱟᱭᱮᱫ ᱞᱮᱭᱟ, ᱞᱟᱸᱜᱟ ᱞᱟᱸᱜᱟ, ᱢᱟᱱᱮ ᱛᱟᱺᱜᱤ ᱛᱟᱺᱜᱤ ᱛᱮᱞᱮ ᱞᱟᱸᱜᱟ ᱪᱟᱵᱟᱭᱮᱱᱟ᱾ ᱡᱟᱹᱯᱤᱫ ᱞᱮᱜᱼᱟ ᱞᱮ ᱢᱤᱫ ᱮᱵᱷᱮᱱ ᱜᱟᱱ ᱫᱚ ᱵᱟᱪᱮ ᱜᱚ᱾ ᱛᱚᱵᱮ ᱫᱩᱲᱩᱵ ᱵᱤᱱ᱾ ᱦᱟᱭ, ᱛᱤᱱᱟᱹᱜ ᱠᱚ ᱜᱷᱟᱹᱲᱤ ᱠᱮᱜᱼᱟ᱾ ᱪᱮᱫ ᱵᱟᱡᱮ ᱠᱟᱱᱟ? ᱦᱚᱸ, ᱜᱟᱱᱚᱜᱼᱟ᱾ ᱟᱨ ᱚᱠᱟ ᱨᱮᱵᱚ ᱫᱩᱲᱩᱵᱼᱟ? ᱟᱨ ᱢᱟᱹᱡᱷᱤ ᱢᱚᱬᱮ ᱦᱚᱲ ᱠᱚᱫᱚ ᱛᱟᱵᱚ ᱠᱚ ᱦᱮᱡ ᱨᱮᱰᱤ ᱟᱠᱟᱱᱟ᱾ ᱟᱨ ᱱᱟᱦᱟᱜ ᱯᱮᱲᱟ ᱞᱮ ᱯᱷᱳᱱᱟᱫ ᱠᱚ ᱛᱟᱦᱮᱸᱫ, ᱩᱱᱠᱩ ᱟᱹᱣᱨᱤ ᱠᱚ ᱚᱰᱚᱠᱚᱜᱼᱟ᱾ 25-30 ᱠᱤᱞᱳᱢᱤᱴᱟᱨ ᱰᱤᱥᱴᱮᱱᱥ ᱢᱮᱱᱟᱜᱼᱟ, ᱮᱱᱠᱷᱟᱱ ᱢᱟ ᱴᱟᱭᱤᱢ ᱞᱟᱜᱟᱜ ᱜᱮᱭᱟ ᱥᱮ᱾ ᱟᱨ ᱢᱮᱫ ᱠᱚ ᱤᱧᱟᱹᱜ ᱢᱟ ᱱᱤᱛᱚᱜ ᱠᱷᱚᱱ ᱜᱮ ᱰᱷᱩᱨᱩ ᱰᱷᱩᱨᱩ ᱪᱟᱵᱟᱭᱮᱱ᱾ ᱟᱹᱰᱤ ᱠᱚᱥᱴᱚᱭᱮᱫ ᱞᱮᱭᱟ ᱠᱚ᱾ ᱡᱟᱦᱟᱱᱟᱜ ᱫᱚ ᱡᱟᱦᱟᱸ ᱞᱮᱠᱟ ᱞᱚᱜᱚᱱ ᱫᱷᱟᱨᱟ ᱦᱤᱡᱩᱜ ᱯᱮ ᱵᱟᱪᱮ ᱜᱚ᱾ ᱪᱮᱫ ᱡᱚ ᱠᱟᱱᱟ ᱱᱚᱣᱟ ᱫᱚ? ᱛᱟᱵᱚ ᱰᱟᱹᱦᱩ ᱫᱟᱨᱮ᱾ ᱟᱨ ᱱᱚᱜᱼᱚ ᱱᱚᱝᱠᱟ ᱡᱚᱜᱼᱟ, ᱱᱚᱜᱼᱚᱭ ᱧᱩᱨ ᱟᱠᱟᱱᱟ᱾ ᱟᱨ ᱜᱟᱹᱰᱤ ᱫᱚ ᱱᱟᱦᱟᱜ ᱱᱚᱛᱮ ᱨᱮᱞᱮ ᱫᱚᱦᱚ ᱟᱠᱟᱫᱼᱟ ᱛᱟᱵᱚ᱾ ᱵᱟᱹᱵᱩ ᱛᱟᱹᱠᱤᱱ ᱫᱚ ᱜᱟᱹᱰᱤ ᱨᱮ ᱠᱟᱹᱡ ᱡᱟᱹᱯᱤᱫ ᱧᱚᱜᱟ ᱵᱤᱱ ᱵᱟᱪᱮ᱾ ᱟᱨ ᱚᱱᱛᱮ ᱡᱟᱦᱟᱸ ᱱᱟᱦᱟᱜ ᱠᱩᱞᱦᱤ ᱨᱟᱠᱟᱵ ᱟᱠᱟᱱᱟ, ᱚᱱᱛᱮ ᱨᱮᱜᱮ ᱱᱟᱦᱟᱜ ᱠᱟᱹᱠᱤ ᱛᱟᱠᱚ ᱚᱲᱟᱜ ᱫᱚ᱾ ᱱᱚᱣᱟ ᱫᱚ ᱱᱟᱦᱟᱜ ᱵᱟᱝ ᱠᱟᱱᱟ, ᱦᱮᱸ? ᱰᱟᱹᱦᱩ᱾ ᱡᱚᱢᱟᱠᱚ, ᱟᱲᱟᱜ ᱠᱚ ᱡᱚᱢᱟ᱾ ᱠᱚ ᱯᱟᱞᱟᱴ ᱵᱟᱲᱟᱭᱮᱱᱟᱞᱮ ᱛᱟᱵᱚ ᱡᱚᱛᱚ ᱦᱚᱲ᱾ ᱪᱮᱫ? ᱱᱩᱭ ᱦᱤᱨᱳᱭᱤᱱ ᱦᱚᱸᱭ ᱪᱮᱧᱡᱽ ᱵᱟᱲᱟ ᱠᱮᱜᱼᱟ᱾ ᱵᱚᱫᱚᱞ ᱦᱩᱭᱮᱱᱟ᱾ ᱟᱨ ᱱᱚᱛᱮ ᱨᱮ ᱱᱟᱦᱟᱜ ᱨᱮᱰᱤ ᱟᱠᱟᱜᱼᱟ ᱞᱮ ᱫᱟᱜ ᱞᱚᱴᱟ ᱠᱚ᱾ ᱞᱚᱴᱟ ᱫᱟᱜ, ᱯᱮᱨᱮᱡ ᱞᱚᱴᱟ ᱫᱟᱜ᱾ ᱪᱮᱲᱮᱢ ᱪᱮᱲᱮᱢ᱾ ᱟᱨ ᱦᱟᱺᱰᱤ ᱫᱚ ᱵᱩᱰᱩᱡ ᱵᱩᱰᱩᱡᱚᱜ ᱠᱟᱱᱟ᱾ ᱟᱹᱰᱤ ᱯᱮᱭᱟᱨ᱾ ᱱᱚᱜᱼᱚᱭ ᱛᱚᱨᱟ ᱧᱮᱞ ᱯᱮ, ᱵᱟᱠᱷᱟᱱ ᱵᱩᱰᱩᱡ ᱵᱩᱰᱩᱡ ᱩᱛᱟᱹᱨᱚᱜ ᱠᱟᱱ ᱜᱮᱭᱟ᱾ ᱟᱨ ᱫᱟᱜ ᱞᱚᱴᱟ ᱫᱚ ᱯᱩᱨᱟᱹ ᱱᱟᱦᱟᱜ ᱯᱮᱨᱮᱡ ᱟᱠᱟᱫᱼᱟ ᱞᱮ᱾ ᱥᱟᱹᱜᱩᱱ ᱜᱮ᱾ ᱟᱨ ᱦᱤᱨᱳᱭᱤᱱ ᱚᱱᱟ ᱛᱟᱨᱟᱥ ᱵᱟᱡᱟᱜ ᱠᱟᱱᱟ ᱚᱸᱰᱮ ᱫᱚ, ᱱᱚᱛᱮ ᱦᱤᱡᱩᱜ ᱢᱮ᱾ ᱥᱟᱹᱲᱤ ᱵᱟᱸᱫᱮ ᱞᱟᱹᱜᱤᱫ ᱟᱹᱰᱤ ᱢᱮᱦᱱᱚᱛ ᱦᱩᱭ ᱟᱠᱟᱱᱟ᱾ ᱱᱩᱭ ᱜᱮ ᱱᱟᱦᱟᱜ ᱛᱮᱦᱮᱧᱤᱡ ᱦᱤᱨᱳᱭᱤᱱ ᱫᱚ, ᱛᱮᱦᱮᱧᱟᱜ ᱟᱞᱵᱟᱢ ᱨᱤᱱᱤᱡ ᱫᱚ᱾ ᱦᱳᱭ ᱛᱟᱵᱚ᱾ ᱧᱮᱞ ᱠᱟᱜ ᱯᱮ᱾ ᱱᱚᱜᱼᱚᱭ ᱱᱚᱝᱠᱟ ᱱᱟᱦᱟᱜ ᱠᱚᱥᱴᱤᱭᱩᱢ᱾ ᱩᱱᱟᱹᱜ ᱨᱟᱹᱜᱤ ᱠᱚᱭᱚᱜ ᱟᱠᱟᱫᱮᱭᱟᱭ ᱢᱟ᱾ ᱟᱨ ᱵᱟᱹᱵᱩ ᱛᱟᱹᱠᱤᱱ ᱫᱚ ᱱᱟᱢ ᱱᱟᱢ ᱮᱫ ᱠᱤᱱ, ᱱᱟᱢ ᱱᱟᱢ᱾ ᱛᱟᱺᱜᱤ ᱛᱮ ᱱᱟᱦᱟᱜ ᱞᱮ ᱞᱟᱸᱜᱟᱭᱮᱱᱟ ᱛᱟᱵᱚ, ᱫᱟᱠᱟ ᱠᱚ ᱨᱮᱸᱜᱮᱡ ᱩᱛᱟᱹᱨ ᱠᱮᱫ ᱞᱮᱭᱟ᱾ ᱟᱨ ᱵᱟᱥᱠᱮ ᱫᱟᱜ ᱢᱟᱹᱰᱤ ᱠᱚᱞᱮ ᱧᱮᱞ ᱧᱚᱜᱮᱜᱼᱟ᱾ ᱡᱚᱢᱮᱜᱼᱟ ᱵᱷᱟᱹᱭ᱾ ᱨᱮᱸᱜᱮᱡ ᱞᱮ ᱯᱮᱲᱟ ᱛᱟᱺᱜᱤ ᱛᱮ ᱩᱱᱟᱹᱜ ᱞᱮ ᱞᱟᱸᱜᱟ ᱪᱟᱵᱟᱭᱮᱱᱟ᱾ ᱞᱟᱡ ᱠᱚ ᱯᱩᱨᱟᱹ ᱠᱷᱟᱹᱞᱤ ᱩᱛᱟᱹᱨᱮᱱᱟ᱾ ᱟᱨ ᱱᱚᱜᱼᱚᱭ ᱛᱚᱨᱟ ᱥᱩᱨ ᱡᱚᱝ ᱠᱟᱱᱟᱞᱮ ᱵᱟᱥᱠᱮ ᱫᱟᱠᱟ᱾ ᱟᱨ ᱵᱟᱹᱦᱩ ᱠᱩᱲᱤ ᱢᱮᱱᱟᱭ᱾ ᱱᱩᱭ ᱦᱤᱨᱳᱭᱤᱱ ᱦᱚᱸ ᱛᱟᱞᱮ ᱱᱟᱦᱟᱜ ᱨᱮᱸᱜᱮᱡ ᱠᱮᱫᱮᱭᱟ, ᱢᱮᱱᱮᱫᱼᱟ, "ᱵᱟᱹᱧ ᱴᱟᱨᱦᱟᱣ ᱫᱟᱲᱮᱭᱟᱜᱼᱟ᱾" ᱪᱟᱠᱟ ᱟᱱᱰᱟ ᱩᱛᱩ᱾ ᱟᱱᱰᱟ ᱩᱛᱩ᱾ ᱡᱟᱦᱟᱸ ᱫᱚ ᱡᱟᱦᱟᱸ ᱠᱟᱱ ᱜᱮ, ᱢᱮᱱᱮᱫᱼᱟ, "ᱡᱚᱦᱟᱨ ᱱᱟᱜ ᱵᱟᱝᱠᱷᱟᱱ ᱵᱟᱹᱧ ᱫᱟᱲᱮᱭᱟᱜᱼᱟ᱾" ᱚᱱᱟᱛᱮ ᱟᱡ ᱦᱚᱸᱭ ᱞᱩ ᱡᱚᱝ ᱠᱟᱱᱟ᱾ ᱦᱤᱨᱳᱭᱤᱱ ᱛᱟᱞᱮ᱾ ᱟᱲᱟᱜ ᱢᱮᱱᱟᱜᱼᱟ? ᱱᱤᱛᱚᱜ ᱫᱚᱧ ᱮᱢᱟᱭ ᱢᱮ ᱵᱟᱝ᱾ ᱯᱩᱨᱟᱹ ᱟᱢ ᱦᱚᱸ ᱨᱮᱸᱜᱮᱡ ᱩᱛᱟᱹᱨ ᱠᱮᱫ ᱢᱮ, ᱨᱟᱹᱥᱠᱟᱹ ᱛᱮ ᱦᱩᱱᱟᱹᱝ ᱟᱢ ᱫᱚ ᱵᱟᱭ ᱨᱮᱸᱜᱮᱡ ᱢᱮᱭᱟ᱾ ᱩᱯᱟᱹᱥ ᱨᱮᱭᱟᱜ ᱠᱟᱛᱷᱟ᱾ ᱦᱳᱭ᱾ ᱞᱟᱡ ᱡᱟᱞᱟ ᱫᱚ ᱚᱠᱟᱴᱟᱜ? ᱜᱷᱩᱲ ᱟᱠᱟᱜᱼᱟ ᱠᱚ᱾ ᱪᱤᱞᱤ? ᱡᱤᱵᱚᱱ ᱚᱰᱚᱠᱚᱜ ᱠᱟᱱᱟ, ᱤᱫᱤ ᱞᱟᱹᱜᱤᱫ ᱠᱚ᱾ ᱡᱤᱵᱚᱱ᱾ ᱤᱱᱟᱹᱜ ᱜᱮ ᱥᱟᱡᱟᱜ ᱯᱮ᱾ ᱚᱱᱠᱟᱱᱟᱜ ᱞᱟᱸᱫᱟ᱾ ᱦᱮᱸ᱾ ᱧᱩᱨ ᱟᱠᱟᱱ ᱠᱷᱟᱱ ᱦᱟᱸᱜ ᱚᱸᱰᱮ ᱜᱮ ᱫᱚᱦᱚ ᱜᱤᱰᱤ ᱠᱟᱜ ᱯᱮ᱾ ᱠᱟᱪᱟ ᱠᱚᱜ ᱠᱚᱫᱚ᱾ ᱞᱟᱡ ᱠᱚ ᱟᱹᱴᱯᱟᱹᱴ ᱜᱮ ᱵᱩᱡᱷᱟᱹᱣ᱾ ᱢᱟ ᱵᱟᱠᱷᱟᱱ ᱡᱚᱦᱟᱨ ᱡᱚᱦᱚᱜ ᱵᱮᱨᱮᱫ ᱡᱚᱦᱚᱜ ᱧᱩᱨ᱾ ᱴᱷᱤᱠ ᱜᱮᱭᱟ, ᱚᱱᱟ ᱡᱚᱦᱟ ᱠᱚᱫᱚ ᱴᱷᱤᱠ ᱜᱮᱭᱟ᱾ ᱪᱤᱠᱤᱡᱚᱜᱼᱟ ᱠᱚ ᱱᱟᱦᱟᱜ ᱨᱚ ᱠᱚ᱾ ᱵᱮᱥ ᱜᱮ ᱧᱮᱞᱚᱜ ᱠᱟᱱᱟ᱾ ᱵᱟᱭ ᱥᱩᱱᱩᱢ ᱟᱠᱟᱱᱟ ᱛᱚ? ᱦᱮᱸ? ᱞᱟᱡ ᱜᱮ ᱧᱮᱞᱚᱜ ᱠᱟᱱᱟ᱾ ᱛᱚᱵᱮ ᱞᱟᱡ ᱫᱚ ᱦᱟᱸᱜ ᱢᱮᱱ ᱜᱮᱭᱟ, ᱢᱮᱱᱟ ᱞᱟᱡ ᱛᱟᱢ ᱟᱹᱲᱤᱥ ᱞᱮᱱᱟ ᱚᱸᱰᱮᱱᱟᱜ ᱠᱚ᱾ ᱦᱳᱭ, ᱦᱳᱭ, ᱡᱚᱛᱚᱣᱟᱜ ᱟᱨ ᱠᱚ ᱟᱹᱲᱤᱥᱚᱜ ᱠᱟᱱᱟ᱾ ᱞᱟᱡ ᱠᱚ ᱫᱮᱭᱟ ᱠᱚ᱾ ᱦᱟᱹᱱᱤᱭᱟᱜ ᱠᱟᱛᱷᱟ ᱟᱞᱚᱢ ᱨᱟᱠᱟᱵᱟ᱾ ᱦᱮᱸ? ᱞᱮ ᱦᱮᱡ ᱮᱱᱟ ᱥᱤᱸᱜᱟᱹᱲ ᱠᱷᱚᱱ ᱠᱟᱛᱷᱟ᱾ ᱟᱫᱚ ᱚᱱᱠᱟ ᱫᱚ ᱡᱟᱦᱟᱱᱟᱜ ᱠᱚᱫᱚ ᱦᱟᱲᱟᱜ ᱵᱚᱪᱚᱜ ᱦᱚᱸ ᱵᱟᱞᱮ ᱵᱩᱡᱷᱟᱹᱣ ᱞᱮᱫᱼᱟ᱾ ᱥᱟᱢᱱᱟ ᱨᱮᱱᱟᱜ ᱜᱮ ᱱᱟᱦᱟᱜ ᱵᱚᱱ ᱧᱮᱞᱟ᱾ ᱵᱩᱨᱩ ᱠᱚᱨᱮ ᱢᱟ ᱪᱮᱬᱮ ᱠᱚᱠᱚ ᱨᱟᱜᱽ ᱜᱮᱭᱟ᱾ ᱥᱤᱢᱟᱹ ᱛᱟᱦᱮᱱ ᱠᱚ ᱨᱟᱜᱽ ᱜᱮᱭᱟ᱾ ᱦᱳᱭ ᱵᱟ, ᱱᱚᱜᱼᱚᱭ ᱱᱟᱦᱟᱜ ᱟᱵᱚ ᱢᱮᱱ ᱠᱮᱫᱟ ᱵᱟᱢᱵᱚ ᱟᱹᱛᱩ ᱜᱚᱨᱟᱢ ᱠᱷᱚᱱ ᱵᱟᱢᱡᱟ ᱜᱚᱨᱟᱢ ᱫᱷᱟᱹᱵᱤᱡ ᱯᱟᱯ ᱢᱟᱯᱮ ᱵᱟᱲᱦᱟᱣ ᱟᱠᱟᱫ ᱜᱮᱭᱟ᱾ ᱞᱟᱡ ᱦᱟᱹᱥᱩ, ᱵᱚᱦᱚᱜ ᱦᱟᱹᱥᱩ ᱛᱮᱫᱚ ᱵᱩᱜᱤ ᱥᱮ ᱵᱟᱹᱲᱤᱡ ᱛᱤᱱᱟᱹᱜ ᱠᱟᱛᱷᱟ ᱨᱮᱭᱟᱜ ᱮ ᱠᱩᱞᱤ ᱥᱟᱰᱮ ᱟᱠᱟᱫ ᱯᱮᱭᱟ? ᱦᱳᱭ ᱵᱟᱵᱟ, ᱞᱟᱡ ᱦᱟᱹᱥᱩ, ᱵᱚᱦᱚᱜ ᱦᱟᱹᱥᱩ ᱨᱮᱫᱚ ᱫᱟᱠᱟ ᱞᱮᱸᱜᱮᱡ ᱠᱟᱱᱟ ᱛᱚ᱾ ᱟᱪᱪᱷᱟ, ᱱᱩᱭ ᱫᱚ ᱱᱟᱦᱟᱜ ᱢᱟᱱᱮ ᱟᱹᱥᱟᱹᱲᱤ ᱠᱟᱱᱟ ᱱᱟᱦᱟᱜ᱾ ᱟᱹᱥᱟᱹᱲᱤ᱾ ᱦᱳᱭ, ᱡᱟᱦᱟᱸ ᱚᱱᱮ ᱱᱚᱝᱠᱟ, ᱡᱟᱦᱟᱸ ᱞᱟᱭᱤᱱ ᱴᱨᱟᱠ ᱪᱮ ᱰᱟᱭᱵᱚᱨ᱾ ᱰᱟᱭᱵᱚᱨ᱾ ᱚᱱᱮ ᱵᱟᱠᱚ ᱢᱮᱱᱟ ᱦᱤᱨᱳ, ᱯᱷᱤᱞᱢ ᱦᱤᱨᱳ᱾ ᱦᱤᱨᱳ ᱰᱟᱭᱵᱚᱨ᱾ ᱵᱮᱥ ᱛᱟᱨᱟᱧ ᱨᱟᱠᱟᱵ ᱟᱠᱟᱫ᱾ ᱟᱪᱪᱷᱟ, ᱱᱩᱭ ᱫᱚ ᱱᱟᱦᱟᱜ ᱦᱚᱯᱚᱱ ᱟᱭᱳ ᱠᱟᱱᱟ ᱱᱟᱦᱟᱜ᱾ ᱟᱨ ᱱᱩᱭ ᱫᱚᱭ ᱠᱚᱲᱟ ᱟᱭᱳ᱾ ᱠᱚᱲᱟ ᱟᱭᱳ, ᱮᱸᱜᱟᱛ ᱠᱟᱱᱟᱭ᱾ ᱛᱚ ᱚᱱᱟ ᱠᱚᱫᱚ ᱟᱯᱮ ᱫᱚ ᱠᱩᱥᱤ ᱪᱮ ᱵᱟᱝ? ᱦᱳᱭ, ᱠᱩᱥᱤ ᱜᱮ ᱱᱟᱦᱟᱜ ᱚᱱᱟ ᱫᱚ᱾ ᱛᱚ ᱚᱱᱟ ᱵᱟᱦᱟ ᱫᱚ ᱱᱟᱦᱟᱜ ᱠᱩᱥᱤ ᱜᱮ᱾ ᱠᱩᱥᱤ ᱜᱮ, ᱦᱳᱭ᱾ ᱠᱩᱥᱤ ᱜᱮ᱾ ᱟᱪᱪᱷᱟ, ᱴᱷᱤᱠ ᱜᱮᱭᱟ᱾ ᱛᱮᱦᱮᱧᱟᱜ ᱥᱚ ᱠᱷᱟᱡ ᱩᱱᱤ ᱦᱟᱸᱜ, ᱩᱱᱤ ᱢᱟᱹᱭ ᱵᱤᱴᱤ ᱥᱟᱞᱟᱜ ᱥᱩᱨ ᱨᱮ ᱡᱟᱦᱟᱸᱭ ᱢᱮᱱᱟᱭ ᱦᱟᱸᱜ, ᱩᱱᱤ ᱫᱚ ᱦᱟᱸᱜ ᱱᱤᱡᱮᱨ ᱟᱡ ᱟᱭᱳ ᱠᱟᱱ ᱛᱟᱵᱚᱱᱟ, ᱴᱷᱤᱠᱟᱹ ᱠᱟᱜᱼᱟᱭ᱾ ᱛᱟᱨᱯᱚᱨᱮ ᱱᱚᱣᱟ ᱢᱩᱪᱟᱹᱫ ᱨᱮ ᱡᱟᱦᱟᱸᱭ ᱫᱩᱲᱩᱵ ᱟᱠᱟᱱᱟ, ᱛᱚ ᱩᱱᱤ ᱫᱚ ᱦᱟᱸᱜ ᱥᱟᱢᱤ ᱦᱟᱸᱜ ᱛᱟᱵᱚ ᱡᱟᱦᱟᱸᱭ ᱦᱟᱸᱜ ᱵᱟᱵᱟ ᱠᱟᱱᱟᱭ᱾ ᱛᱟᱨᱯᱚᱨᱮ ᱩᱱᱤ ᱫᱚ ᱟᱞᱮ ᱢᱟᱹᱭ ᱵᱤᱴᱤ ᱜᱮ ᱥᱟᱶᱛᱮ᱾ ᱛᱚ ᱱᱚᱰᱮ ᱱᱟᱥᱮᱱᱟᱜ ᱟᱨᱦᱚᱸ ᱫᱚᱦᱲᱟ ᱱᱟᱥᱮ ᱱᱟᱥᱮ ᱠᱩᱞᱤ ᱧᱚᱜ ᱥᱟᱱᱟᱭᱮᱫ ᱞᱮᱭᱟ᱾ ᱛᱚ ᱚᱱᱮ ᱠᱚ ᱢᱮᱱᱟ, ᱛᱮᱦᱮᱧ ᱡᱮᱛᱮ ᱵᱮᱲᱮ ᱥᱟᱨ ᱥᱟᱹᱜᱩᱱ ᱞᱮᱠᱟ ᱠᱟᱛᱮ ᱵᱚ ᱯᱟᱸᱡᱟ ᱟᱠᱟᱫ, ᱱᱚᱣᱟ ᱵᱚᱱ ᱦᱮᱡ ᱟᱠᱟᱱᱟ ᱡᱚᱛᱚ ᱜᱮ, ᱢᱟᱢᱚ ᱠᱚ, ᱢᱟᱹᱢᱤ ᱠᱚ, ᱵᱟᱝ ᱪᱮ ᱟᱭᱳ ᱠᱚ, ᱵᱟᱵᱟ ᱠᱚ᱾ ᱛᱚ ᱱᱚᱰᱮ ᱢᱤᱫ ᱫᱤᱱ ᱦᱤᱞᱳᱜ ᱡᱟᱦᱟᱸ ᱦᱤᱞᱳᱜ ᱜᱮ ᱛᱚ ᱚᱥᱩᱵᱤᱫᱷᱟ ᱥᱩᱵᱤᱫᱷᱟ ᱠᱟᱛᱷᱟ ᱵᱟᱝ ᱟᱸᱡᱚᱢᱚᱜ ᱞᱮᱠᱟ ᱛᱮᱦᱮᱧ ᱢᱚᱬᱮ ᱦᱚᱲ ᱥᱟᱢᱟᱝ ᱨᱮᱵᱚᱱ ᱠᱩᱯᱩᱞᱤᱜ ᱠᱟᱱᱟ, ᱚᱱᱟ ᱤᱫᱤ ᱠᱟᱛᱮ ᱞᱤᱧ ᱠᱩᱞᱤ ᱧᱚᱜᱮᱫ ᱯᱮᱭᱟ᱾ ᱛᱚ ᱟᱭᱳ ᱟᱨ ᱵᱟᱵᱟ ᱟᱹᱞᱤᱧ ᱱᱟᱥᱮᱱᱟᱜ ᱞᱤᱧ ᱠᱩᱞᱤ ᱵᱤᱱᱟ, ᱠᱚᱲᱟ ᱯᱟᱥᱴᱟ ᱨᱮᱱ ᱟᱭᱳ ᱟᱨ ᱵᱟᱵᱟ, ᱦᱮᱸ᱾ ᱛᱚ ᱟᱹᱵᱤᱱᱟᱜ ᱠᱩᱥᱤ ᱢᱚᱛᱚ ᱪᱮ ᱵᱟᱝᱟ ᱱᱩᱭ ᱟᱞᱮ ᱢᱟᱹᱭ ᱜᱤᱫᱽᱨᱟᱹ ᱦᱟᱸᱜ, ᱚᱱᱟ ᱠᱟᱛᱷᱟ ᱞᱤᱧ ᱠᱩᱞᱤ ᱵᱤᱱᱟ᱾ ᱦᱳᱭ, ᱟᱹᱞᱤᱧ ᱥᱮᱫ ᱠᱷᱚᱱ ᱯᱮ ᱠᱩᱞᱤ ᱠᱮᱫ ᱠᱷᱟᱱ ᱟᱹᱞᱤᱧ ᱞᱤᱧ ᱞᱟᱹᱭ ᱜᱮᱭᱟ ᱱᱟᱦᱟᱜ᱾ ᱦᱳᱭ᱾ ᱟᱨ ᱟᱹᱞᱤᱧ ᱦᱚᱸ ᱵᱟᱹᱞᱤᱧ ᱞᱟᱹᱭ ᱞᱮᱠᱷᱟᱱ ᱟᱯᱮ ᱦᱚᱸ ᱪᱮᱠᱟᱛᱮ ᱵᱟᱲᱟᱭ ᱫᱟᱲᱮᱭᱟᱜᱼᱟ? ᱚᱱᱟ ᱫᱚ ᱵᱚᱞᱮ ᱡᱮ ᱟᱹᱞᱤᱧ ᱦᱚᱸ ᱠᱩᱥᱤ ᱜᱮ᱾ ᱠᱩᱥᱤ ᱜᱮ᱾ ᱦᱳᱭ᱾ ᱟᱪᱪᱷᱟ᱾ ᱱᱚᱣᱟ ᱫᱚ ᱟᱜᱟᱢ ᱫᱤᱱ ᱞᱟᱹᱜᱤᱫ ᱦᱟᱸᱜ ᱞᱤᱧ ᱠᱩᱞᱤ ᱴᱷᱤᱠ ᱠᱮᱫᱟ, ᱱᱚᱣᱟ ᱫᱚᱞᱤᱧ ᱠᱩᱞᱤ ᱵᱮᱱ ᱦᱟᱞᱟ᱾ ᱦᱳᱭ᱾ ᱢᱤᱫ ᱫᱤᱱ ᱦᱤᱞᱳᱜ ᱱᱚᱣᱟ ᱡᱤᱱᱤᱥᱴᱟ ᱯᱟᱪᱮ ᱱᱚᱰᱮᱱᱤᱡ ᱢᱟᱹᱡᱷᱤ ᱟᱨ ᱢᱤᱫ ᱫᱤᱱ ᱦᱤᱞᱳᱜ ᱟᱹᱞᱤᱧ ᱚᱯᱚᱨᱟ ᱯᱟᱪᱮ ᱵᱟᱝᱟ ᱵᱟᱵᱟ ᱛᱤᱠᱤᱱ ᱫᱚ ᱱᱚᱣᱟ ᱠᱟᱛᱷᱟ ᱫᱚ ᱵᱟᱹᱠᱤᱱ ᱢᱮᱱ ᱞᱮᱫ ᱠᱷᱟᱹᱛᱤᱨ ᱱᱚᱣᱟ ᱫᱚ ᱟᱹᱞᱤᱧᱟᱜ ᱨᱟᱹᱡᱤ ᱫᱚ ᱵᱟᱝᱟ᱾ ᱢᱤᱫ ᱫᱤᱱ ᱦᱤᱞᱳᱜ ᱵᱟᱹᱦᱩ ᱠᱩᱲᱤ ᱟᱞᱮ ᱚᱯᱚᱨᱟ ᱡᱩᱫᱤ ᱚᱥᱩᱵᱤᱫᱷᱟ ᱥᱚᱵᱤᱫᱷᱟ ᱱᱚᱣᱟ ᱠᱟᱛᱷᱟ ᱯᱮ, ᱚᱱᱟ ᱠᱷᱟᱹᱛᱤᱨ ᱱᱚᱣᱟ ᱫᱚᱞᱤᱧ ᱠᱩᱞᱤ᱾ ᱵᱟᱥ, ᱵᱟᱥ᱾ ᱦᱮᱞᱟ᱾ ᱦᱮᱸ᱾ ᱛᱚ ᱡᱟᱦᱟᱸᱭ ᱦᱟᱸᱜ ᱠᱚᱲᱟ ᱯᱟᱥᱴᱟ ᱟᱡ ᱟᱭᱳ ᱦᱟᱸᱜ ᱡᱟᱦᱟᱸᱭ ᱦᱮᱡ ᱟᱠᱟᱱᱟ, ᱟᱹᱵᱤᱱ ᱦᱟᱸᱜ ᱛᱤᱨᱤ ᱯᱩᱨᱩᱥ, ᱛᱚ ᱢᱟᱥᱮ ᱟᱹᱵᱤᱱ ᱯᱟᱥᱴᱟ ᱠᱷᱚᱱ ᱢᱮᱱ ᱧᱚᱜ ᱵᱤᱱ, ᱡᱟᱦᱟᱸ ᱞᱮᱠᱟ ᱵᱷᱟᱵᱽ ᱛᱟᱯᱮ ᱱᱚᱣᱟ ᱜᱨᱩᱯ ᱵᱟᱦᱟ᱾ ᱛᱚ ᱚᱱᱟ ᱵᱟᱦᱟ ᱫᱚ ᱠᱩᱥᱤ ᱨᱟᱹᱡᱤ ᱛᱟᱯᱮ ᱢᱮᱱᱟᱜᱼᱟ? ᱠᱩᱥᱤ, ᱠᱩᱥᱤ᱾ ᱟᱭᱳ ᱢᱟᱲᱟᱝ ᱠᱟᱛᱷᱟ ᱫᱮᱠᱷᱟᱣ ᱯᱮ᱾ ᱟᱞᱮ ᱵᱤᱴᱤ ᱠᱚᱭᱚᱜ ᱧᱚᱜ ᱠᱟᱛᱮ ᱜᱮ ᱨᱚᱲ ᱢᱮ᱾ ᱢᱮᱫ ᱢᱩᱴᱷᱟᱹᱱ ᱫᱚ ᱚᱱᱟ ᱫᱚ ᱠᱚᱭᱚᱜ ᱫᱚ ᱥᱟᱢᱱᱟ ᱥᱟᱢᱱᱟ ᱥᱟᱢᱱᱤ᱾ ᱯᱮᱲᱟ ᱫᱚ ᱵᱟᱝ᱾ ᱠᱩᱥᱤ ᱜᱮ᱾ ᱠᱩᱥᱤ ᱜᱮ᱾ ᱴᱷᱤᱠ ᱜᱮᱭᱟ᱾ ᱛᱚ ᱟᱭᱳ ᱦᱚᱸᱭ ᱢᱮᱱ ᱠᱮᱜᱼᱟ ᱴᱷᱤᱠ ᱜᱮ, ᱟᱨ ᱵᱟᱵᱟ ᱦᱚᱸᱭ ᱢᱮᱱ ᱠᱮᱜᱼᱟ ᱴᱷᱤᱠ ᱜᱮ᱾ ᱛᱟᱨᱯᱚᱨᱮ ᱟᱨ ᱢᱤᱫᱴᱟᱝ ᱫᱚ, ᱛᱚ ᱡᱟᱦᱟᱸᱭ ᱯᱮ ᱫᱮᱠᱷᱟᱣ ᱟᱠᱟᱫ ᱞᱮᱭᱟ, ᱩᱱᱤ ᱞᱟᱭᱤᱱ ᱴᱨᱟᱠ ᱨᱤᱱᱤᱡ ᱦᱮᱵᱤ ᱰᱨᱟᱭᱵᱷᱟᱨ, ᱦᱮᱞᱟ᱾ ᱟᱫᱚ ᱩᱱᱤ ᱦᱮᱵᱤ ᱰᱨᱟᱭᱵᱷᱟᱨ ᱱᱟᱥᱮᱱᱟᱜ ᱠᱩᱞᱤ ᱧᱚᱜ ᱛᱟᱵᱚᱱ᱾ ᱛᱚ ᱱᱚᱣᱟ ᱜᱟᱹᱰᱤ ᱟᱹᱵᱤᱱ ᱵᱤᱱ ᱠᱩᱥᱤᱭᱟᱜ ᱠᱟᱱᱟ ᱪᱮ ᱵᱟᱝᱟ, ᱵᱚᱞᱮᱨᱳ ᱜᱟᱹᱰᱤ? ᱟᱹᱵᱤᱱ ᱱᱚᱣᱟ ᱰᱨᱟᱭᱵᱷᱟᱨ ᱴᱷᱤᱠ ᱵᱤᱱ ᱫᱚᱦᱚᱭᱟ ᱪᱮ ᱵᱟᱝᱟ, ᱚᱱᱟ ᱠᱟᱛᱷᱟ ᱞᱤᱧ ᱠᱩᱞᱤᱭᱮᱫ ᱵᱤᱱᱟ᱾ ᱟᱹᱵᱤᱱ ᱤᱫᱤ ᱟᱹᱜᱩᱭᱟᱵᱤᱱ, ᱱᱚᱣᱟ ᱜᱟᱹᱰᱤ ᱴᱷᱤᱠ ᱵᱤᱱ ᱫᱚᱦᱚ ᱫᱟᱲᱮᱭᱟᱜᱼᱟ ᱪᱮ ᱵᱟᱝ, ᱚᱱᱟ ᱞᱤᱧ ᱠᱩᱞᱤᱭᱮᱫ ᱵᱤᱱᱟ᱾ ᱴᱷᱤᱠ ᱞᱤᱧ ᱫᱚᱦᱚᱭᱟ᱾ ᱴᱷᱤᱠ ᱜᱮᱵᱤᱱ ᱫᱚᱦᱚᱭᱟ ᱛᱚ? ᱨᱟᱡᱤ ᱜᱮ ᱛᱚ? ᱦᱳᱭ, ᱨᱟᱡᱤ᱾ ᱟᱪᱪᱷᱟ, ᱴᱷᱤᱠ ᱜᱮᱭᱟ᱾ ᱛᱟᱯᱚᱨᱮ ᱱᱚᱰᱮ ᱡᱟᱦᱟᱸ ᱵᱚᱱ ᱦᱮᱡ ᱥᱮᱴᱮᱨ ᱟᱠᱟᱱᱟ, ᱠᱟᱠᱟ ᱠᱚ ᱟᱨ ᱵᱟᱝ ᱠᱤ ᱚᱱᱟ ᱥᱟᱞᱟᱜ ᱛᱮ ᱢᱟᱢᱚ ᱠᱚ, ᱛᱚ ᱢᱟᱢᱚ ᱠᱚ ᱱᱚᱰᱮ ᱦᱟᱸᱜ ᱠᱚᱲᱟ ᱯᱟᱥᱴᱟ ᱨᱤᱱᱤᱡ ᱢᱟᱢᱚ ᱦᱮᱡ ᱟᱠᱟᱱᱟ, ᱛᱚ ᱩᱱᱤ ᱫᱚᱦᱲᱟᱧ ᱠᱩᱞᱤ ᱧᱚᱜ ᱛᱟᱵᱚᱣᱟ᱾ ᱛᱚ ᱡᱟ ᱦᱳ, ᱟᱹᱵᱤᱱ ᱦᱚᱸᱵᱤᱱ ᱦᱮᱡ ᱥᱮᱴᱮᱨ ᱟᱠᱟᱱᱟ, ᱛᱮᱦᱮᱧ ᱵᱟᱦᱟ ᱢᱟᱞᱮ ᱫᱮᱠᱷᱟᱣ ᱟᱠᱟᱫ ᱯᱮᱭᱟ᱾ ᱚᱸᱰᱮ ᱠᱷᱚᱱᱟᱜ ᱢᱟᱢᱚ ᱢᱟᱹᱢᱤ ᱜᱮ ᱱᱚᱣᱟ ᱠᱚᱨᱮᱱᱟᱜ ᱦᱟᱨᱛᱟ ᱠᱚᱨᱛᱟ ᱢᱟ ᱩᱱᱠᱩ ᱜᱮ ᱠᱩᱥᱤ ᱟᱨ ᱵᱟᱹᱥᱤ ᱢᱟᱠᱚ ᱢᱮᱱᱟ, ᱩᱱᱠᱩ ᱠᱟᱛᱷᱟ ᱛᱮᱜᱮ ᱦᱟᱲᱟᱜ ᱵᱚᱪᱚᱜ ᱦᱩᱭ ᱜᱚᱫᱚᱜ ᱜᱮᱭᱟ, ᱦᱮᱸ᱾ ᱛᱚ ᱦᱮᱡ ᱟᱠᱟᱱᱟ ᱵᱤᱱ, ᱚᱱᱟ ᱠᱷᱟᱹᱛᱤᱨ ᱟᱹᱞᱤᱧ ᱞᱤᱧ ᱠᱩᱞᱤ ᱧᱚᱜᱮᱫ ᱵᱤᱱᱟ᱾ ᱛᱮᱦᱮᱧ ᱟᱹᱞᱤᱧ ᱱᱩᱭ ᱢᱟᱹᱭ ᱜᱤᱫᱽᱨᱟᱹ ᱡᱟᱦᱟᱸ ᱞᱮ ᱫᱮᱠᱷᱟᱣ ᱟᱠᱟᱫ ᱯᱮᱭᱟ ᱢᱩᱨᱩᱫ ᱵᱟᱦᱟ ᱞᱮᱠᱟ, ᱛᱚ ᱩᱱᱤ ᱟᱯᱮᱭᱟᱜ ᱨᱟᱹᱡᱤ ᱢᱮᱱᱟᱜᱼᱟ ᱪᱮ ᱵᱟᱝ ᱟᱹᱵᱤᱱᱟᱜ, ᱚᱱᱟ ᱞᱤᱧ ᱠᱩᱞᱤᱭᱮᱫ ᱵᱤᱱᱟ᱾ ᱨᱟᱹᱡᱤ ᱜᱮ᱾ ᱨᱟᱹᱡᱤ ᱜᱮ᱾ ᱠᱩᱥᱤ ᱜᱮ᱾ ᱛᱚᱵᱮ ᱢᱤᱫᱴᱮᱱ ᱠᱟᱠᱟ ᱵᱟᱵᱟ ᱡᱟᱦᱟᱸ ᱟᱹᱵᱤᱱ ᱵᱤᱱ ᱦᱮᱡ ᱥᱮᱴᱮᱨ ᱟᱠᱟᱱᱟ, ᱦᱮᱸ, ᱛᱚ ᱟᱹᱵᱤᱱ ᱦᱚᱸ ᱱᱟᱥᱮᱱᱟᱜ ᱟᱹᱵᱤᱱᱟᱜ ᱢᱚᱪᱟ ᱛᱮᱞᱮ ᱟᱸᱡᱚᱢ ᱧᱚᱜ ᱞᱮᱠᱷᱟᱱ ᱟᱞᱮ ᱦᱚᱸ ᱱᱟᱥᱮᱱᱟᱜ ᱠᱩᱥᱤ ᱫᱷᱟᱨᱟ ᱞᱮ ᱵᱩᱡᱷᱟᱹᱣᱟ᱾ ᱟᱹᱵᱤᱱᱟᱜ ᱢᱮᱫ ᱢᱩᱴᱷᱟᱹᱱ ᱠᱷᱚᱱ ᱡᱟᱦᱟᱸ ᱟᱞᱮ ᱢᱟᱹᱭ ᱜᱤᱫᱽᱨᱟᱹ ᱞᱮ ᱫᱮᱠᱷᱟᱣ ᱟᱠᱟᱫ ᱵᱤᱱᱟ, ᱚᱱᱟ ᱢᱩᱨᱩᱫ ᱵᱟᱦᱟ ᱵᱤᱱ ᱠᱩᱥᱤᱭᱟᱜ ᱠᱟᱱᱟ ᱪᱮ ᱵᱟᱝ? ᱦᱚᱸ, ᱟᱹᱞᱤᱧ ᱯᱟᱥᱴᱟ ᱥᱮᱫ ᱠᱷᱚᱱ ᱠᱩᱥᱤ᱾ ᱠᱩᱥᱤ ᱜᱮ᱾ ᱟᱪᱪᱷᱟ᱾ ᱟᱪᱪᱷᱟ, ᱢᱟᱥᱮ ᱛᱟᱵᱚ ᱠᱩᱢᱟᱹᱝ ᱯᱟᱥᱴᱟ ᱟᱹᱵᱤᱱ ᱦᱟᱸᱜ ᱫᱚᱦᱲᱟ ᱞᱮ ᱠᱩᱞᱤ ᱧᱚᱜ ᱜᱚᱫᱮᱫ ᱵᱤᱱᱟ᱾ ᱚᱱᱟ ᱠᱚᱢᱟ ᱦᱮᱡ ᱟᱠᱟᱱ ᱫᱚᱯᱮ, ᱡᱚᱛᱚ ᱦᱚᱲᱟᱜ ᱢᱚᱛᱟᱢᱚᱛ ᱟᱸᱡᱚᱢ ᱞᱮᱠᱷᱟᱱ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱟ᱾ ᱵᱟᱝᱟ, ᱥᱟᱹᱨᱤ ᱜᱮ ᱢᱮᱱᱛᱮ ᱚᱠᱚᱭᱟᱜ ᱫᱚ ᱢᱚᱱ ᱛᱟᱭ ᱜᱚᱨᱚᱡᱽ ᱢᱮᱱᱟᱜᱼᱟ ᱪᱮ ᱵᱟᱭ ᱢᱮᱱᱟᱜᱼᱟ, ᱚᱱᱟ ᱦᱤᱥᱟᱹᱵ ᱟᱞᱮ ᱠᱩᱞᱤ ᱠᱟᱱᱟ᱾ ᱢᱟᱥᱮ ᱠᱩᱢᱟᱹᱝ ᱛᱟᱯᱮ ᱟᱯᱮ ᱦᱚᱸ ᱢᱟ ᱢᱮᱱ ᱜᱚᱫ ᱵᱤᱱ ᱟᱹᱵᱤᱱ ᱪᱮᱫ ᱞᱮᱠᱟ ᱠᱩᱥᱤᱭᱟᱜ ᱠᱟᱱᱟ ᱵᱤᱱ ᱥᱮ ᱵᱟᱝ? ᱟᱞᱮ ᱢᱟ ᱠᱩᱥᱤ ᱠᱷᱟᱹᱛᱤᱨ ᱜᱮᱞᱮ ᱦᱮᱡ ᱟᱠᱟᱱ ᱥᱟᱨ ᱥᱟᱹᱜᱩᱱ ᱢᱟ᱾ ᱛᱚᱵᱮ ᱩᱱᱫᱤᱱ ᱯᱮ ᱧᱮᱞ ᱧᱚᱜ ᱟᱠᱟᱫᱮ ᱛᱟᱞᱮᱭᱟ ᱯᱟᱞᱮᱱᱚᱜ, ᱵᱩᱡᱷᱟᱹᱣ᱾ ᱩᱱᱫᱤᱱ ᱯᱮ ᱠᱩᱥᱤ ᱴᱷᱤᱠ ᱟᱠᱟᱫᱟ ᱛᱚᱵᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱟᱯᱟᱭ ᱜᱮᱭᱟ ᱛᱚᱵᱮ᱾ ᱟᱪᱪᱷᱟ, ᱱᱚᱰᱮ ᱞᱮ ᱠᱩᱞᱤ ᱧᱚᱜ ᱯᱮᱭᱟ ᱫᱚᱦᱲᱟ᱾ ᱦᱮᱸ᱾ ᱵᱟᱭᱟᱢᱟ ᱟᱨ ᱵᱟᱢᱟ, ᱩᱱᱠᱤᱱ ᱢᱟ ᱵᱚᱱ ᱠᱩᱞᱤ ᱠᱤᱱ ᱠᱟᱱᱟ ᱟᱡ ᱜᱮ᱾ ᱛᱚ ᱦᱟᱱᱮ ᱢᱟᱹᱢᱤ ᱪᱮ ᱟᱨ ᱚᱠᱚᱭ ᱠᱚ ᱦᱮᱡ ᱧᱚᱜ ᱠᱟᱱ, ᱩᱱᱠᱤᱱ ᱦᱚᱸ ᱱᱟᱥᱮ ᱱᱟᱥᱮ ᱫᱚ ᱦᱟᱛᱚᱢ ᱠᱚ, ᱦᱟᱛᱚᱢ ᱠᱚ᱾ ᱦᱳᱭ᱾ ᱢᱟᱥᱮ ᱟᱯᱮ ᱥᱮᱱ ᱠᱷᱚᱱ ᱢᱟᱹᱢᱤ ᱠᱚ, ᱦᱟᱛᱚᱢ ᱠᱚ᱾ ᱦᱳᱭ, ᱡᱮᱛᱮ ᱜᱮ ᱞᱟᱹᱭ ᱜᱚᱫ ᱯᱮ ᱵᱟᱝ᱾ ᱞᱟᱹᱭ ᱦᱚᱸ ᱞᱟᱹᱭ ᱜᱚᱫ ᱯᱮ, ᱦᱚᱯᱚᱱ ᱟᱭᱳ ᱠᱚ᱾ ᱱᱚᱣᱟ ᱵᱟᱦᱟ ᱯᱮ ᱠᱩᱥᱤᱭᱟᱜᱼᱟ ᱪᱮ ᱵᱟᱯᱮ ᱠᱩᱥᱤᱭᱟᱜᱼᱟ? ᱠᱩᱥᱤ ᱜᱮ᱾ ᱠᱩᱥᱤ ᱜᱮ? ᱟᱨ ᱵᱩᱨᱩ ᱫᱤᱥᱚᱢ ᱨᱮ ᱵᱟᱦᱟ ᱫᱚ ᱱᱚᱝᱠᱟ ᱜᱮ, ᱚᱱᱮ ᱠᱚ ᱢᱮᱱᱟ᱾ ᱡᱷᱟᱞᱠᱟᱣ ᱢᱟᱞᱮ ᱡᱷᱟᱞᱠᱟᱣ ᱟᱠᱟᱫ ᱜᱮ, ᱤᱪᱟᱹᱜ ᱵᱟᱦᱟ ᱢᱩᱨᱩᱫ ᱵᱟᱦᱟ ᱞᱮᱠᱟ ᱜᱮ᱾ ᱦᱳᱭ᱾ ᱚᱱᱠᱟ ᱵᱟᱭ ᱡᱟᱹᱲᱤ ᱵᱟᱲᱟ ᱞᱮᱱᱟ, ᱢᱩᱨᱩᱫ ᱵᱟᱦᱟ ᱚᱱᱠᱟ ᱵᱟᱭ ᱯᱷᱩᱴᱟᱹᱣ ᱴᱷᱤᱠ ᱞᱮᱱᱟ᱾ ᱦᱳᱭ, ᱴᱷᱤᱠ ᱜᱮᱭᱟ᱾ ᱫᱚᱦᱲᱟ ᱱᱚᱰᱮ ᱦᱟᱸᱜ ᱞᱮ ᱟᱛᱨᱮ ᱧᱚᱜ ᱜᱚᱫᱮᱜᱼᱟ᱾ ᱟᱪᱪᱷᱟ, ᱢᱟᱹᱭ ᱵᱤᱴᱤ, ᱟᱢ ᱫᱚ ᱦᱟᱸᱜ ᱞᱮ ᱠᱩᱞᱤ ᱧᱚᱜᱮᱫ ᱢᱮᱭᱟ ᱱᱚᱣᱟ ᱯᱟᱥᱴᱟ ᱥᱮᱱ ᱠᱷᱚᱱ᱾ ᱟᱵᱚ ᱱᱩᱭ ᱡᱟᱦᱟᱸ ᱞᱟᱭᱤᱱ ᱴᱨᱟᱠ ᱦᱮᱵᱤ ᱰᱨᱟᱭᱵᱷᱟᱨ ᱡᱟᱦᱟᱸ ᱵᱚᱱ ᱫᱮᱠᱷᱟᱣ ᱠᱟᱫᱟ, ᱵᱳᱞᱮᱨᱳ ᱰᱨᱟᱭᱵᱷᱟᱨ, ᱦᱮᱸ᱾ ᱩᱱᱤ ᱰᱨᱟᱭᱵᱷᱟᱨ ᱫᱚ ᱟᱢ ᱴᱷᱤᱠ ᱮᱢ ᱠᱩᱥᱤᱭᱟᱭ ᱠᱟᱱᱟ ᱪᱮ ᱵᱟᱝ? ᱜᱟᱹᱰᱤ ᱠᱚ ᱴᱷᱤᱠ ᱤᱫᱤ ᱟᱹᱜᱩᱭᱟ ᱵᱟᱝ? ᱚᱱᱟ ᱦᱚᱸ ᱱᱟᱥᱮᱱᱟᱜ ᱜᱮ ᱞᱟᱹᱭ ᱢᱮ᱾ ᱦᱮᱸ᱾ ᱞᱟᱹᱭ ᱢᱮ᱾ ᱦᱳᱭ᱾ ᱯᱟᱪᱷᱮ ᱠᱩᱥᱤ ᱜᱮ᱾ ᱢᱚᱴᱟ ᱨᱚᱴᱟ ᱧᱮᱞ ᱠᱟᱛᱮ ᱜᱟᱹᱰᱤ ᱫᱚ ᱯᱟᱪᱷᱮ ᱵᱟᱭ ᱞᱟᱜᱟ ᱫᱟᱲᱮᱭᱟᱜ ᱠᱟᱱᱟ᱾ ᱴᱷᱤᱠ ᱜᱮ, ᱢᱟᱱᱮ ᱜᱟᱹᱰᱤ ᱫᱚ ᱴᱷᱤᱠ ᱜᱮ, ᱜᱟᱹᱰᱤ ᱫᱚ ᱱᱮᱛᱟᱨ ᱢᱟᱠᱚ ᱦᱳᱭᱟ, ᱵᱟᱝ ᱤᱧ ᱫᱚᱧ ᱞᱟᱭᱤᱱ ᱦᱚᱸ ᱵᱟᱠᱚ ᱧᱮᱞ ᱧᱟᱢᱟ, ᱜᱟᱹᱰᱤ ᱦᱚᱸ ᱮᱴᱟᱜ ᱥᱮᱫ ᱠᱚ᱾ ᱟᱪᱪᱷᱟ᱾ ᱮ ᱦᱚᱯᱚᱱ ᱮ᱾ ᱢᱟ ᱱᱚᱝᱠᱟ ᱠᱚ ᱢᱮᱱ ᱠᱮᱫ ᱜᱮᱭᱟ᱾ ᱟᱯᱮ ᱦᱚᱸ ᱡᱟᱶᱟᱭ ᱯᱮ ᱠᱩᱥᱤᱭᱟᱭ ᱠᱟᱱ ᱛᱟᱵᱚᱣᱟ ᱪᱮ ᱵᱟᱝᱟ, ᱚᱱᱟ ᱠᱚ ᱢᱟᱥᱮ ᱟᱹᱵᱤᱱ ᱯᱟᱥᱴᱟ ᱥᱮᱱ ᱠᱷᱚᱱ ᱞᱟᱹᱭ ᱢᱮ᱾ ᱠᱩᱥᱤ ᱜᱮ ᱟᱵᱚ ᱦᱚᱸ᱾ ᱟᱠᱚ ᱠᱚ ᱠᱩᱥᱤᱭᱟᱵᱚ ᱠᱟᱱ ᱠᱷᱟᱱ ᱟᱵᱚ ᱦᱚᱸᱵᱚ ᱠᱩᱥᱤᱭᱟᱠᱚ ᱠᱟᱱ ᱜᱮᱭᱟ᱾ ᱠᱩᱥᱤ ᱜᱮᱛᱚ᱾ ᱚᱱᱟ ᱞᱟᱹᱜᱤᱫ ᱱᱚᱛᱮ ᱦᱟᱸᱰᱮᱱ ᱠᱚ ᱱᱚᱰᱮᱱ ᱠᱚ ᱢᱟᱱᱮ ᱥᱟᱨ ᱥᱟᱹᱜᱩᱱ ᱠᱟᱛᱮ ᱫᱮᱞᱟ ᱟᱠᱟᱫ ᱠᱚᱣᱟ᱾ ᱯᱟᱪᱷᱮ ᱚᱠᱟ ᱠᱚᱨᱮ ᱦᱟᱲᱟᱜ ᱜᱚᱫᱚᱜ ᱛᱟᱦᱮᱸ᱾ ᱚᱱᱟ ᱠᱷᱟᱹᱛᱤᱨ ᱜᱮ ᱟᱞᱮ ᱦᱚᱸ ᱛᱮᱦᱮᱧ ᱱᱚᱜᱼᱚᱭ ᱵᱚᱱ ᱫᱩᱲᱩᱵ ᱟᱠᱟᱱᱟ, ᱦᱟᱸᱰᱮ ᱢᱤᱫ ᱢᱟᱹᱡᱷᱤ ᱠᱚᱛᱮ ᱞᱮ ᱵᱷᱮᱡᱟ ᱟᱠᱟᱫ ᱠᱚᱣᱟ, ᱱᱚᱰᱮ ᱢᱤᱫ ᱢᱟᱹᱡᱷᱤ ᱠᱚ ᱫᱩᱲᱩᱵ ᱟᱠᱟᱫ ᱠᱚᱣᱟ᱾ ᱛᱚ ᱱᱚᱣᱟ ᱡᱟᱦᱟᱸ ᱢᱮᱱ ᱠᱟᱱ ᱢᱤᱫ ᱫᱤᱱᱟᱜ ᱫᱤᱱ ᱞᱟᱹᱜᱤᱫ ᱛᱮ ᱠᱟᱛᱷᱟ ᱛᱚ ᱵᱟᱝ ᱠᱟᱱᱟ, ᱡᱚᱱᱚᱢ ᱡᱩᱜᱽ ᱫᱤᱱ ᱞᱟᱹᱜᱤᱫ ᱢᱤᱫᱴᱟᱝ ᱚᱲᱟᱜ ᱠᱟᱛᱷᱟ ᱨᱮ ᱵᱟᱨᱭᱟ ᱚᱲᱟᱜ ᱵᱚᱱ ᱢᱮᱛᱟᱜᱼᱟ᱾ ᱛᱚ ᱚᱱᱟ ᱡᱤᱱᱤᱥᱴᱟ ᱱᱤᱦᱟᱹᱛᱤ ᱢᱟᱱᱮ ᱵᱚ ᱵᱟᱲᱟᱭ ᱫᱟᱲᱮᱭᱟᱜ ᱢᱟ, ᱡᱚᱛᱚ ᱱᱚᱜᱼᱚ ᱱᱚᱝᱠᱟ ᱪᱮᱫ ᱠᱷᱟᱹᱛᱤᱨ ᱵᱚᱱ ᱦᱤᱡᱩᱜᱼᱟ ᱵᱟᱦᱟ ᱪᱤᱭᱟᱹ, ᱛᱚ ᱡᱚᱛᱚ ᱦᱚᱲᱟᱜ ᱠᱩᱥᱤ ᱨᱟᱹᱡᱤ ᱛᱟᱦᱮᱱᱟ ᱪᱮ ᱵᱟᱭ ᱨᱟᱹᱡᱤ᱾ ᱛᱚ ᱱᱚᱜᱼᱚ ᱱᱚᱣᱟ ᱨᱮᱜᱮ ᱢᱤᱫᱴᱟᱝ ᱡᱟᱦᱟᱸ ᱦᱤᱞᱳᱜ ᱜᱮ ᱮᱴᱠᱮᱴᱚᱬᱮ ᱚᱰᱚᱠ ᱞᱮᱱᱠᱷᱟᱱ ᱩᱱ ᱡᱚᱦᱚᱜ ᱫᱚ ᱤᱧ ᱫᱚ ᱠᱩᱥᱤ ᱫᱚ ᱵᱟᱹᱧ ᱠᱩᱥᱤᱜ ᱠᱟᱱ ᱛᱟᱦᱮᱱ ᱜᱮ, ᱟᱯᱮ ᱜᱮᱯᱮ ᱠᱩᱥᱤᱜ ᱠᱟᱱᱟ᱾ ᱛᱚ ᱩᱱ ᱵᱮᱲᱟ ᱨᱮ ᱱᱚᱣᱟ ᱠᱟᱛᱷᱟ ᱟᱞᱚ ᱚᱰᱚᱠᱚᱜ ᱠᱷᱟᱹᱛᱤᱨ ᱛᱮᱦᱮᱧ ᱟᱯᱮ ᱟᱞᱮᱭᱟᱜ ᱢᱮᱫ ᱥᱟᱢᱱᱟ ᱞᱮ ᱠᱩᱞᱤᱭᱮᱫ ᱯᱮ, ᱢᱚᱪᱟ ᱠᱷᱚᱱ ᱞᱮ ᱟᱸᱡᱚᱢ ᱢᱟ ᱡᱮ ᱥᱟᱹᱨᱤᱜᱮ ᱱᱩᱠᱩ ᱦᱟᱛᱚᱢ ᱠᱩᱢᱟᱹᱝ ᱠᱚ ᱦᱮᱡ ᱞᱮᱱᱟ, ᱠᱟᱠᱟ ᱯᱩᱛᱨᱟᱹ ᱡᱟᱦᱟᱸ ᱛᱤᱱᱟᱹᱜ ᱠᱚ ᱦᱮᱡ ᱟᱠᱟᱱᱟ, ᱱᱩᱠᱩ ᱢᱤᱫ ᱫᱤᱱ ᱦᱤᱞᱳᱜ ᱟᱡ ᱦᱚᱯᱚᱱᱟᱜ ᱠᱟᱛᱷᱟ ᱱᱚᱣᱟ ᱦᱚᱭ ᱡᱟᱦᱟᱸ ᱴᱚᱴᱟ ᱡᱟᱦᱟᱱᱟᱜ ᱠᱟᱛᱷᱟ ᱵᱚ ᱢᱮᱱᱮᱫ, ᱱᱚᱣᱟ ᱡᱤᱱᱤᱥᱴᱟ ᱟᱞᱚ ᱞᱮ ᱧᱟᱢ ᱢᱟ ᱡᱮ ᱵᱟᱝᱟ ᱟᱞᱮ ᱫᱚ ᱵᱟᱞᱮ ᱠᱩᱥᱤᱭᱟᱭ ᱠᱟᱱ ᱛᱟᱦᱮᱸ ᱜᱮ, ᱱᱚᱝᱠᱟ ᱠᱟᱛᱮ ᱠᱚ ᱮᱢᱟ ᱟᱠᱟᱫ ᱞᱮᱭᱟ ᱢᱮᱱᱛᱮ᱾ ᱦᱮᱞᱳ, ᱛᱚ ᱱᱤᱭᱟᱹ ᱠᱟᱛᱷᱟ ᱟᱞᱮ ᱫᱚᱞᱮ ᱢᱮᱱ ᱴᱷᱟᱹᱣᱠᱟᱹ ᱧᱚᱜ ᱠᱟᱜᱼᱟ᱾ ᱛᱚᱵᱮ ᱴᱷᱤᱠ ᱜᱮᱭᱟ, ᱡᱚᱛᱚ ᱜᱮ ᱱᱟᱯᱟᱭ ᱜᱮᱯᱮ ᱢᱮᱱ ᱠᱟᱜ, ᱠᱩᱥᱤ ᱟᱨ ᱵᱟᱹᱥᱤ ᱢᱟ ᱴᱷᱤᱠ ᱜᱮᱭᱟ᱾ ᱟᱪᱪᱷᱟ, ᱦᱚᱯᱚᱱ ᱟᱭᱳ, ᱠᱩᱥᱤ ᱢᱟᱠᱚ ᱠᱩᱥᱤᱭᱟᱜ ᱵᱚᱱ ᱜᱮ ᱦᱟᱸᱜ ᱯᱟᱞᱮᱱᱚᱜ, ᱟᱨ ᱵᱚᱱ ᱱᱤᱛᱚᱜ ᱫᱚ ᱡᱷᱟᱹᱨᱤ ᱯᱟᱹᱲᱤ ᱥᱮᱱ ᱱᱟᱥᱮᱱᱟᱜ ᱵᱚᱱ ᱵᱚᱞᱚ ᱧᱚᱜ, ᱟᱹᱰᱤ ᱯᱟᱹᱜᱩᱨ ᱵᱟᱲᱟ ᱛᱮ᱾ ᱢᱟᱥᱮ, ᱢᱟᱥᱮ᱾